ᱡᱟᱦᱟᱸ ᱡᱟᱭᱜᱟ ᱨᱮᱢ ᱩᱢᱡᱷᱟᱹᱣ ᱠᱟᱜᱼᱟ, ᱢᱟᱱᱮ ᱵᱟᱵᱚ ᱢᱮᱱᱟ, ᱩᱢᱡᱷᱟᱹᱣ ᱦᱟᱹᱠᱩ ᱨᱮ ᱨᱚᱴᱮ ᱫᱟᱜᱟᱵᱟᱡᱽ, ᱚᱱᱟ ᱠᱮᱨᱮᱠᱴᱟᱨ ᱱᱩᱠᱩ ᱯᱚᱞᱤᱴᱤᱠᱟᱞ ᱦᱚᱲᱟᱜ ᱫᱚ ᱛᱟᱦᱮᱱ ᱜᱮᱭᱟ᱾ ᱱᱚᱰᱮ ᱢᱤᱫ ᱫᱷᱟᱣ ᱪᱩᱲᱩᱵ, ᱦᱟᱸᱰᱮ ᱢᱤᱫ ᱡᱚᱠᱷᱟ ᱪᱩᱲᱩᱵ, ᱠᱟᱴᱠᱚᱢ ᱞᱮᱠᱟ ᱦᱟᱱᱛᱮᱜᱼᱟᱭ ᱱᱟᱛᱮᱜᱼᱟᱭ᱾ ᱵᱟᱠᱚ ᱠᱚᱨᱟᱣᱮᱫᱼᱟ, ᱱᱚᱣᱟ ᱫᱚ ᱵᱷᱤᱛᱨᱤ ᱛᱮ ᱟᱠᱚᱣᱟᱜ ᱜᱚᱨᱚᱡᱽ ᱵᱟᱝ ᱠᱟᱱ, ᱪᱮ ᱵᱟᱝ ᱱᱚᱣᱟ ᱫᱚ ᱢᱩᱨᱩᱠ ᱨᱮᱱᱟᱜ ᱠᱟᱹᱢᱤ᱾ ᱪᱮᱫᱟᱜ ᱥᱮ ᱦᱚᱲ ᱫᱚ ᱱᱟᱦᱟᱜ ᱡᱤᱣᱤᱫ ᱫᱚ ᱵᱟᱢ ᱛᱟᱦᱮᱱᱟ, ᱟᱢᱟᱜ ᱥᱚᱢᱚᱭᱮᱢ ᱠᱟᱹᱢᱤ ᱠᱟᱜ ᱠᱷᱟᱱ ᱥᱚᱢᱟᱡᱽ ᱥᱟᱶᱛᱟ ᱞᱟᱹᱜᱤᱫ ᱫᱚ ᱟᱹᱰᱤ ᱞᱟᱹᱴᱩ ᱡᱤᱱᱤᱥᱮᱢ ᱠᱟᱹᱢᱤ ᱵᱟᱹᱜᱤᱭᱟᱜᱼᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱚᱱᱠᱟᱜᱮ ᱛᱮᱦᱮᱧ ᱵᱚᱱ ᱦᱮᱡ ᱟᱠᱟᱱ ᱛᱟᱦᱮᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱥᱚᱵ ᱰᱤᱵᱷᱤᱡᱚᱱ ᱨᱮᱱᱟᱜ ᱢᱤᱫ ᱡᱟᱯᱟᱜ ᱨᱮ ᱡᱟᱦᱟᱸ ᱢᱮᱱᱟᱜᱼᱟ ᱰᱟᱸᱰᱵᱩᱥ ᱟᱹᱛᱩ, ᱥᱤᱫᱷᱟᱹ ᱱᱚᱰᱮ ᱵᱚᱱ ᱥᱮᱴᱮᱨ ᱟᱠᱟᱱ ᱛᱟᱦᱮᱱ᱾ ᱥᱤᱫᱷᱟᱹ ᱱᱚᱰᱮ ᱵᱚᱱ ᱧᱮᱞ ᱫᱟᱲᱮᱭᱟᱜ ᱠᱟᱱ ᱛᱟᱦᱮᱸᱫ ᱡᱟᱦᱟᱸ ᱛᱤᱱᱟᱹᱜ ᱜᱮ ᱛᱮᱦᱮᱧ ᱴᱨᱟᱭᱤᱵᱽ ᱠᱚ ᱢᱮᱱᱟᱜ ᱠᱚᱣᱟ, ᱴᱨᱟᱭᱤᱵᱽ ᱛᱟᱞᱟ ᱠᱷᱚᱱ ᱡᱟᱦᱟᱸ ᱟᱹᱫᱤᱵᱟᱹᱥᱤ ᱢᱮᱱᱟᱜ ᱠᱚᱣᱟ, ᱠᱷᱟᱥ ᱠᱟᱛᱮ ᱥᱟᱱᱛᱟᱲ ᱠᱟᱛᱷᱟ ᱵᱚᱱ ᱢᱮᱱᱟ᱾ ᱡᱩᱫᱤ ᱛᱮᱦᱮᱧ ᱡᱩᱫᱤ ᱟᱹᱫᱤᱵᱟᱹᱥᱤ ᱠᱟᱛᱷᱟ ᱵᱚᱱ ᱢᱮᱱᱟ, ᱛᱮᱦᱮᱧ ᱱᱚᱣᱟ ᱡᱟᱭᱜᱟ ᱨᱮ ᱡᱟᱦᱟᱸ ᱜᱩᱨᱩ ᱜᱚᱢᱠᱮ ᱛᱟᱹᱠᱤᱱᱟᱜ ᱵᱷᱤᱡᱩᱣᱟᱞ ᱵᱚᱱ ᱧᱮᱞ ᱫᱟᱲᱮᱭᱟᱜ ᱠᱟᱱ ᱛᱟᱦᱮᱸᱫ, ᱛᱮᱦᱮᱧ ᱜᱩᱨᱩ ᱜᱚᱢᱠᱮ ᱛᱟᱹᱠᱤᱱᱟᱜ ᱱᱚᱰᱮ ᱡᱟᱦᱟᱸ ᱫᱚᱦᱚᱱ ᱴᱷᱟᱶ ᱠᱟᱱᱟ, ᱥᱤᱫᱷᱟᱹ ᱥᱚᱲᱚᱠ ᱱᱚᱰᱮ ᱟᱹᱰᱤᱜᱟᱱ ᱦᱚᱲ ᱠᱚ ᱦᱤᱡᱩᱜ ᱠᱟᱱᱟ, ᱡᱟᱦᱟᱸ ᱰᱚᱱᱮᱴ ᱞᱮᱠᱟᱱ ᱡᱤᱱᱤᱥ, ᱵᱟᱝᱠᱷᱟᱱ ᱫᱟᱱ ᱞᱮᱠᱟᱱ ᱡᱤᱱᱤᱥ, ᱡᱟᱦᱟᱸ ᱥᱚᱢᱟᱡᱽ ᱨᱮ ᱡᱟᱦᱟᱸ ᱞᱮᱠᱟᱱᱟᱜ ᱞᱟᱲᱟᱣᱱᱟ ᱥᱮ ᱪᱚᱞᱛᱤ ᱡᱟᱦᱟᱸ ᱢᱮᱱᱟᱜᱼᱟ, ᱱᱤᱛ ᱫᱷᱟᱹᱨᱤᱡ ᱛᱮᱦᱚᱸ ᱱᱚᱝᱠᱟᱱᱟᱜ ᱧᱮᱞᱚᱜᱚᱜ ᱠᱟᱱᱟ᱾ ᱪᱤᱛᱟᱹᱨ ᱞᱮᱛᱟᱲ ᱱᱚᱝᱠᱟᱱᱟᱜ ᱦᱤᱡᱩᱜᱚᱜᱼᱟ᱾ ᱫᱮᱞᱟ ᱵᱚᱱ ᱵᱟᱲᱟᱭᱟ ᱛᱮᱦᱮᱧ ᱱᱚᱣᱟ ᱦᱮᱡ ᱟᱠᱟᱱ ᱦᱚᱲ ᱠᱚ ᱥᱟᱞᱟᱜ, ᱛᱮᱦᱮᱧ ᱵᱟᱨ ᱯᱮ ᱦᱚᱲ ᱥᱟᱞᱟᱜ ᱵᱚᱱ ᱨᱚᱯᱚᱲᱟ᱾ ᱛᱮᱦᱮᱧ ᱪᱮᱫ ᱠᱷᱟᱹᱛᱤᱨ, ᱪᱮᱫᱟᱜ ᱠᱚ ᱦᱤᱡᱩᱜ ᱠᱟᱱᱟ? ᱛᱮᱦᱮᱧ ᱦᱟᱡᱟᱨ ᱦᱟᱡᱟᱨ ᱦᱚᱲ ᱛᱮᱦᱮᱧ ᱱᱚᱣᱟ ᱡᱟᱭᱜᱟ ᱨᱮ ᱪᱮᱫᱟᱜ ᱵᱚᱱ ᱧᱮᱞ ᱫᱟᱲᱮᱭᱟᱠᱚ ᱠᱟᱱᱟ? ᱪᱮᱫ ᱚᱱᱠᱟᱱᱟᱜ ᱞᱟᱹᱠᱛᱤ ᱢᱮᱱᱟᱜᱼᱟ ᱥᱮ ᱪᱮᱫ ᱚᱱᱠᱟᱱᱟᱜ ᱟᱹᱫᱤᱢ ᱠᱚᱴᱷᱮᱱ ᱱᱚᱝᱠᱟᱱᱟᱜ ᱡᱤᱱᱤᱥ ᱢᱮᱱᱟᱜ ᱟᱠᱟᱫᱟ ᱛᱮᱦᱮᱧ ᱡᱮ ᱢᱤᱫ ᱴᱷᱮᱱ ᱛᱮᱦᱮᱧ ᱦᱟᱡᱟᱨ ᱦᱟᱡᱟᱨ ᱦᱚᱲ ᱠᱚ ᱦᱤᱡᱩᱜᱚᱜ ᱠᱟᱱᱟ? ᱪᱮᱫ ᱠᱷᱟᱹᱛᱤᱨ ᱪᱮᱫᱟᱜ ᱠᱚ ᱦᱤᱡᱩᱜ ᱠᱟᱱᱟ? ᱱᱚᱣᱟ ᱠᱚ ᱤᱫᱤ ᱠᱟᱛᱮ ᱡᱟᱹᱥᱛᱤ ᱵᱟᱲᱟᱭ ᱞᱟᱹᱜᱤᱫ ᱛᱮ ᱥᱤᱫᱷᱟᱹ ᱱᱚᱣᱟ ᱡᱟᱦᱟᱸ ᱧᱮᱧᱮᱞᱤᱭᱟᱹ ᱦᱚᱲ ᱠᱚ ᱦᱮᱡ ᱟᱠᱟᱱᱟ ᱟᱨ ᱵᱟᱝ ᱛᱮᱦᱮᱧ ᱱᱚᱣᱟ ᱴᱷᱟᱶ ᱨᱮ ᱥᱤᱫᱷᱟᱹ ᱢᱮᱱᱟᱜ ᱠᱚᱣᱟ, ᱩᱱᱠᱩ ᱥᱟᱞᱟᱜ ᱢᱤᱫ ᱵᱟᱨ ᱯᱨᱚᱛᱤᱠᱨᱤᱭᱟ ᱵᱚᱱ ᱤᱫᱤᱭᱟ, ᱤᱱᱟᱹ ᱯᱚᱨᱮ ᱵᱟᱹᱲᱛᱤ ᱵᱚᱱ ᱨᱚᱯᱚᱲᱟ᱾ ᱡᱚᱭᱯᱟᱞ ᱢᱩᱨᱢᱩ, ᱡᱷᱟᱲᱠᱷᱚᱸᱰ ᱫᱤᱥᱚᱢ ᱠᱷᱚᱱᱤᱧ ᱦᱮᱡ ᱟᱠᱟᱱᱟ᱾ ᱡᱟᱱᱟᱢ ᱟᱹᱛᱩ ᱫᱚ ᱵᱟᱨᱩᱵᱮᱲᱟ ᱟᱨ ᱢᱟᱨᱮ ᱜᱟᱫᱤ ᱫᱚ ᱨᱳᱞᱟ, ᱡᱟᱦᱟᱸ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱚᱣᱟᱜ ᱦᱚᱸ ᱢᱟᱨᱮ ᱜᱟᱫᱤ ᱫᱚ ᱨᱳᱞᱟ, ᱟᱞᱮ ᱨᱮᱱ ᱠᱟᱱ ᱜᱮᱭᱟ ᱠᱚ᱾ ᱟᱪᱪᱷᱟ᱾ ᱟᱫᱚ ᱜᱚᱢᱠᱮ, ᱛᱮᱦᱮᱧ ᱪᱮᱫ ᱞᱮᱠᱟᱱᱟᱜ ᱩᱭᱦᱟᱹᱨ ᱦᱮᱡ ᱮᱱᱛᱮ ᱛᱮᱦᱮᱧ ᱱᱚᱰᱮ ᱦᱮᱡ ᱮᱱᱟ ᱵᱚᱱ ᱪᱮᱫᱟᱜ? ᱪᱮᱫ ᱠᱷᱟᱹᱛᱤᱨ ᱵᱚᱱ ᱦᱮᱡ ᱟᱠᱟᱱᱟ? ᱪᱮᱫᱟᱜ ᱥᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱦᱟᱸ ᱵᱤᱪᱟᱹᱨ ᱟᱨ ᱡᱟᱦᱟᱸ ᱥᱟᱶᱛᱟ ᱥᱚᱢᱟᱡᱽ ᱨᱮᱱᱟᱜ ᱜᱟᱹᱦᱤᱨ ᱟᱹᱠᱤᱱᱟᱜ ᱟᱹᱠᱤᱞ ᱛᱟᱦᱮᱸ ᱟᱠᱟᱱ ᱟᱨ ᱡᱟᱦᱟᱸ ᱰᱟᱦᱟᱨ ᱠᱤᱱ ᱩᱫᱩᱜ ᱟᱠᱟᱫ ᱟᱨ ᱟᱹᱠᱤᱱ ᱵᱚᱸᱜᱟ ᱛᱟᱞᱟᱭᱮᱱ ᱯᱚᱨᱮ ᱫᱚ ᱱᱩᱠᱤᱱ ᱴᱷᱮᱱ ᱦᱮᱡ ᱞᱮᱱᱠᱷᱟᱱ ᱜᱮ ᱚᱱᱟ ᱦᱚᱨ ᱰᱟᱦᱟᱨ ᱧᱮᱞ ᱧᱟᱢᱚᱜ ᱠᱟᱱ ᱞᱮᱠᱟ ᱵᱩᱡᱷᱟᱹᱜᱼᱟ᱾ ᱟᱨ ᱚᱱᱟᱛᱮ ᱱᱚᱣᱟ ᱢᱟᱜᱽ ᱵᱚᱸᱜᱟ ᱜᱩᱨᱩ ᱠᱩᱱᱟᱹᱢᱤ, ᱵᱩᱨᱩ ᱠᱩᱱᱟᱹᱢᱤ ᱨᱮᱫᱚ ᱱᱩᱠᱤᱱ ᱜᱩᱨᱩ ᱧᱮᱯᱮᱞ ᱢᱮᱱᱛᱮ ᱜᱩᱨᱩ ᱫᱚᱨᱥᱚᱱ ᱞᱟᱹᱜᱤᱫ ᱛᱮ ᱦᱤᱡᱩᱜ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ᱾ ᱚᱱᱟ ᱢᱮᱱᱛᱮ ᱛᱮᱦᱮᱧ ᱫᱚ ᱦᱮᱡ ᱦᱩᱭ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱵᱚᱸᱜᱟ ᱞᱮᱠᱟ ᱦᱤᱥᱟᱹᱵ ᱛᱮ ᱵᱤᱫᱽᱫᱟᱹ ᱪᱮ ᱵᱟᱝ ᱦᱚᱨ ᱰᱟᱦᱟᱨ ᱩᱫᱩᱜ ᱞᱟᱹᱜᱤᱫ ᱛᱮ ᱵᱤᱫᱩ ᱪᱟᱸᱫᱟᱱ ᱛᱟᱹᱠᱤᱱ ᱜᱮᱠᱤᱱ ᱥᱟᱢᱟᱝ ᱞᱮᱫ ᱠᱤᱱ ᱛᱮ ᱩᱱᱠᱤᱱ ᱥᱟᱞᱟᱜ ᱜᱮᱠᱤᱱ ᱜᱟᱞᱢᱟᱨᱟᱣ ᱛᱟᱦᱮᱸᱫ ᱛᱮᱠᱤᱱ ᱚᱞ ᱫᱟᱲᱮᱭᱟᱜ ᱠᱟᱱ ᱛᱟᱦᱮᱸᱫ᱾ ᱚᱱᱟᱛᱮ ᱛᱮᱦᱮᱧᱟᱜ ᱡᱟᱦᱟᱸ ᱠᱩᱱᱟᱹᱢᱤ, ᱵᱩᱨᱩ ᱠᱩᱱᱟᱹᱢᱤ ᱫᱚ ᱢᱮᱱ ᱜᱟᱱᱚᱜᱼᱟ ᱢᱤᱫᱴᱤᱡ ᱪᱟᱸᱫᱚ ᱵᱚᱸᱜᱟ ᱜᱩᱞᱟᱹᱱ ᱨᱮᱱᱟᱜ, ᱟᱨ ᱵᱤᱫᱩ ᱪᱟᱸᱫᱟᱱ ᱛᱤᱠᱤᱱᱟᱜ ᱵᱚᱸᱜᱟ ᱫᱤᱱ ᱦᱚᱸ ᱛᱮᱦᱮᱧ ᱫᱚ, ᱚᱱᱟ ᱫᱚ ᱟᱹᱰᱤ ᱜᱩᱞᱟᱹᱱ ᱨᱮᱱᱟᱜ ᱠᱟᱛᱷᱟ ᱠᱟᱱᱟ᱾ ᱚᱱᱟ ᱢᱮᱱᱛᱮ ᱛᱮᱦᱮᱧᱟᱜ ᱫᱤᱱ ᱫᱚ ᱟᱹᱰᱤ ᱥᱟᱹᱜᱩᱱ ᱟᱠᱟᱱᱟ᱾ ᱡᱮ ᱟᱵᱚᱨᱮᱱ ᱥᱤᱨᱟᱹ ᱢᱚᱱᱛᱨᱤ ᱠᱚ, ᱟᱵᱚᱨᱮᱱ ᱦᱚᱲ ᱠᱚ ᱛᱟᱦᱮᱸ ᱛᱩᱞᱩᱡ, ᱵᱟᱝ ᱫᱚ ᱟᱠᱚᱣᱟᱜ ᱟᱹᱠᱤᱞ ᱜᱮᱭᱟᱱ ᱞᱤᱧ ᱢᱮᱱ ᱠᱟᱛᱮᱫ ᱦᱚᱸ, ᱵᱷᱳᱴ ᱨᱮᱱᱟᱜ ᱨᱟᱡᱽᱱᱤᱛᱤ ᱤᱫᱤᱛᱮ ᱱᱚᱣᱟ ᱡᱤᱱᱤᱥ ᱡᱟᱦᱟᱸ, ᱱᱚᱣᱟ ᱡᱟᱦᱟᱸ ᱫᱷᱟᱯ ᱠᱚ ᱮᱢ ᱫᱚᱨᱠᱟᱨ, ᱱᱚᱣᱟ ᱫᱚ ᱡᱷᱟᱲᱠᱷᱚᱸᱰ ᱨᱮᱫᱚ ᱨᱟᱡᱽ ᱵᱷᱟᱥᱟ ᱦᱤᱥᱟᱹᱵ ᱛᱮ ᱢᱟᱱᱚᱛᱚᱜ ᱞᱟᱹᱠᱛᱤ ᱠᱟᱱᱟ᱾ ᱟᱨ ᱚᱱᱟ ᱠᱟᱛᱮ ᱫᱚ ᱮᱴᱟᱜ ᱫᱚ ᱫᱩᱭᱛᱮ ᱵᱷᱟᱥᱟ ᱠᱚ ᱮᱢᱚᱜ ᱫᱚᱨᱠᱟᱨ᱾ ᱪᱮᱫᱟᱜ ᱪᱮ ᱱᱚᱣᱟ ᱫᱚ ᱥᱟᱱᱛᱟᱞᱤ ᱵᱷᱟᱥᱟ ᱫᱚ 22 ᱰᱤᱥᱮᱢᱵᱚᱨ 2003 ᱨᱮ 8 ᱥᱤᱰᱩᱞ ᱨᱮᱦᱚᱸ ᱱᱚᱣᱟ ᱫᱚ ᱟᱸᱜᱚᱪ ᱟᱠᱟᱱᱟ, ᱵᱷᱟᱨᱚᱛ ᱥᱚᱨᱠᱟᱨᱮ ᱢᱟᱱᱚᱛ ᱮ ᱮᱢ ᱟᱠᱟᱫᱼᱟ᱾ ᱟᱫᱚ ᱱᱚᱣᱟ ᱢᱟᱱᱚᱛ ᱠᱟᱛᱮ ᱦᱚᱸ ᱱᱩᱠᱩ ᱟᱵᱚᱨᱮᱱ ᱡᱷᱟᱲᱠᱷᱚᱸᱰ ᱞᱤᱧ ᱢᱮᱱ, 24ᱴᱤ ᱟᱹᱫᱤᱵᱟᱹᱥᱤ MLA ᱦᱩᱭ ᱠᱟᱛᱮ ᱦᱚᱸ ᱪᱮᱫᱟᱜ ᱪᱚ ᱵᱟᱠᱚ ᱮᱢ ᱫᱟᱲᱮᱭᱟᱜ ᱠᱟᱱᱟ᱾ ᱱᱚᱣᱟ ᱫᱚ ᱟᱹᱰᱤ ᱫᱩᱨᱵᱷᱟᱜᱽᱭᱚ, ᱟᱹᱰᱤ ᱵᱟᱝ, ᱢᱟᱱᱮ ᱵᱟᱹᱲᱤᱡ ᱠᱟᱛᱷᱟ ᱠᱟᱱᱟ᱾ ᱦᱩᱭᱩᱜ ᱫᱚᱨᱠᱟᱨ᱾ ᱟᱹᱵᱤᱱᱟᱜ ᱩᱭᱦᱟᱹᱨ ᱞᱮᱠᱟᱛᱮ ᱚᱠᱟ ᱞᱮᱠᱟ ᱵᱤᱱ ᱟᱹᱭᱠᱟᱹᱣᱮᱫᱼᱟ, ᱪᱮᱫᱟᱜ ᱵᱟᱝ ᱦᱩᱭ ᱫᱟᱲᱮᱭᱟᱜ ᱠᱟᱱᱟ? ᱱᱚᱣᱟ ᱨᱮᱱᱟᱜ ᱠᱟᱨᱚᱱ ᱪᱮᱫ ᱠᱟᱱᱟ? ᱛᱮᱦᱮᱧ ᱥᱮ ᱛᱮᱦᱮᱧ ᱡᱟᱦᱟᱸ ᱞᱮᱠᱟ ᱛᱮᱦᱮᱧ ᱡᱩᱫᱤ ᱡᱷᱟᱲᱠᱷᱚᱸᱰ ᱨᱮᱵᱚᱱ ᱢᱮᱱᱟ, JMM ᱟᱜ ᱥᱚᱨᱠᱟᱨ ᱪᱟᱞᱟᱜ ᱠᱟᱱᱟ, ᱢᱮᱱᱫᱚ ᱟᱹᱫᱤᱵᱟᱹᱥᱤᱭᱟᱜ ᱥᱚᱨᱠᱟᱨ ᱜᱮ ᱪᱟᱞᱟᱜ ᱠᱟᱱᱟ, ᱱᱚᱝᱠᱟᱱᱟᱜ ᱵᱟᱝ ᱦᱩᱭ ᱫᱟᱲᱮᱭᱟᱜ ᱨᱮᱱᱟᱜ ᱠᱟᱨᱚᱱ ᱫᱚ ᱚᱠᱟᱨᱮ ᱛᱟᱦᱮᱱ ᱠᱟᱱᱟ? ᱡᱩᱫᱤ ᱛᱮᱦᱮᱧ ᱚᱡᱳᱫᱽᱫᱷᱟ ᱨᱮᱱᱟᱜ ᱠᱟᱛᱷᱟ ᱵᱚᱱ ᱢᱮᱱᱟ, ᱡᱩᱫᱤ ᱛᱮᱦᱮᱧ ᱨᱟᱢ ᱢᱚᱱᱫᱤᱨ ᱯᱨᱚᱛᱤᱥᱴᱷᱟ ᱨᱮᱱᱟᱜ ᱠᱟᱛᱷᱟ ᱵᱚᱱ ᱞᱟᱹᱭᱟ, ᱦᱤᱱᱫᱩ ᱠᱚᱫᱚ ᱛᱮᱦᱮᱧ ᱫᱷᱚᱨᱚᱢ ᱧᱩᱛᱩᱢ ᱛᱮ ᱡᱩᱢᱤᱫ ᱠᱟᱛᱮ ᱛᱮᱦᱮᱧ ᱡᱤᱛᱠᱟᱹᱨ ᱨᱮᱱᱟᱜ ᱰᱟᱦᱟᱨ ᱢᱟᱲᱟᱝ ᱥᱮᱫ ᱠᱚ ᱰᱟᱦᱟᱨᱟᱣ ᱠᱮᱜᱼᱟ᱾ ᱟᱹᱫᱤᱵᱟᱹᱥᱤ ᱠᱚᱫᱚ ᱱᱤᱛ ᱫᱷᱟᱹᱨᱤᱡ ᱛᱮᱦᱚᱸ ᱱᱚᱝᱠᱟᱱᱟᱜ ᱪᱤᱛᱟᱹᱨ ᱵᱟᱝᱜᱮ ᱧᱮᱞᱚᱜᱚᱜᱼᱟ, ᱪᱮ ᱱᱚᱝᱠᱟᱱᱟᱜ ᱡᱤᱱᱤᱥ ᱦᱚᱸ ᱵᱟᱝᱜᱮ ᱟᱹᱭᱠᱟᱹᱜᱚᱜᱼᱟ᱾ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱦᱳᱭ, ᱱᱚᱣᱟ ᱫᱚ ᱱᱟᱦᱟᱜ ᱢᱤᱫᱴᱤᱡ ᱟᱵᱚ ᱥᱤᱠᱷᱱᱟᱹᱛᱚᱜ ᱫᱚᱨᱠᱟᱨ ᱠᱟᱱᱟ᱾ ᱡᱟᱦᱟᱸ ᱞᱮᱠᱟ ᱯᱨᱚᱫᱷᱟᱱ ᱢᱚᱱᱛᱨᱤ ᱟᱠᱚᱣᱟᱜ ᱞᱟᱹᱠᱛᱤ ᱞᱮᱠᱟᱱᱟᱜ ᱠᱟᱹᱢᱤ ᱫᱚ ᱛᱤᱱᱟᱹᱜ 500 ᱥᱮᱨᱢᱟ ᱢᱟᱨᱮᱭᱟᱜ ᱡᱤᱱᱤᱥ, ᱱᱚᱣᱟ ᱚᱡᱳᱫᱽᱫᱷᱟ ᱨᱮ ᱡᱟᱦᱟᱸ ᱨᱟᱢ ᱢᱚᱱᱫᱤᱨ ᱠᱚ ᱵᱮᱱᱟᱣ ᱠᱮᱜᱼᱟ, ᱱᱚᱣᱟ ᱫᱚ ᱟᱠᱚᱣᱟᱜ ᱠᱚ ᱨᱤᱯᱷᱞᱮᱠᱴ ᱠᱮᱜᱼᱟ ᱫᱷᱟᱨᱢᱤᱠ ᱧᱩᱛᱩᱢ ᱛᱮ, ᱡᱮ ᱱᱚᱣᱟ ᱫᱚ ᱟᱵᱚᱣᱟᱜ ᱦᱤᱱᱫᱩ ᱨᱟᱥᱴᱨ ᱠᱟᱱᱟ ᱟᱨ ᱦᱤᱱᱫᱩ ᱫᱷᱚᱨᱚᱢ ᱨᱮᱱᱟᱜ ᱞᱟᱹᱜᱤᱫ ᱛᱮ ᱱᱚᱣᱟ ᱨᱟᱢ ᱫᱚ ᱟᱵᱚᱭᱤᱡ ᱠᱟᱱᱟᱭ, ᱚᱱᱟ ᱛᱮᱠᱚ ᱵᱮᱱᱟᱣ ᱠᱮᱜᱼᱟ᱾ ᱟᱫᱚ ᱱᱚᱣᱟ ᱜᱮ ᱱᱤᱛᱚᱜ ᱟᱯᱱᱟᱨᱟᱜ ᱢᱚᱱᱛᱨᱤ ᱠᱚ, ᱥᱤᱨᱟᱹ ᱢᱚᱱᱛᱨᱤ ᱠᱚ ᱪᱮ ᱵᱟᱝ ᱟᱵᱚᱨᱮᱱ ᱠᱚ ᱟᱹᱫᱤᱵᱟᱹᱥᱤ ᱢᱚᱱᱛᱨᱤ ᱠᱚ ᱢᱮᱱᱟᱜ ᱠᱚ ᱛᱩᱞᱩᱡ ᱛᱮᱦᱚᱸ ᱵᱟᱠᱚ ᱠᱚᱨᱟᱣᱮᱫᱼᱟ᱾ ᱱᱚᱣᱟ ᱫᱚ ᱵᱷᱤᱛᱨᱤ ᱛᱮ ᱟᱠᱚᱣᱟᱜ ᱜᱚᱨᱚᱡᱽ ᱵᱟᱝ ᱠᱟᱱ ᱪᱮ ᱵᱟᱝ ᱱᱚᱣᱟ ᱫᱚ ᱢᱩᱨᱩᱠ ᱨᱮᱱᱟᱜ ᱠᱟᱹᱢᱤ᱾ ᱪᱮᱫᱟᱜ ᱪᱮ ᱦᱚᱲ ᱫᱚ ᱱᱟᱦᱟᱜ ᱡᱤᱣᱤᱫ ᱫᱚ ᱵᱟᱢ ᱛᱟᱦᱮᱱᱟ, ᱟᱢᱟᱜ ᱥᱚᱢᱚᱭᱮᱢ ᱠᱟᱹᱢᱤ ᱠᱟᱜ ᱠᱷᱟᱱ ᱥᱚᱢᱟᱡᱽ ᱥᱟᱶᱛᱟ ᱞᱟᱹᱜᱤᱫ ᱫᱚ ᱟᱹᱰᱤ ᱞᱟᱹᱴᱩ ᱡᱤᱱᱤᱥᱮᱢ ᱠᱟᱹᱢᱤ ᱵᱟᱹᱜᱤᱭᱟᱜᱼᱟ᱾ ᱟᱨ ᱱᱚᱣᱟ ᱞᱤᱧ ᱢᱮᱱᱟ, ᱨᱟᱹᱜᱷᱩᱣᱟᱨ ᱥᱚᱨᱠᱟᱨ ᱛᱟᱦᱮᱸ ᱠᱟᱱ ᱥᱚᱢᱚᱭ ᱨᱟᱡᱽᱵᱷᱚᱵᱚᱱ ᱨᱮ ᱚᱞ ᱪᱤᱠᱤ ᱛᱮ ᱚᱞ ᱮᱱᱟ, ᱟᱨ ᱥᱟᱶᱛᱮ ᱡᱟᱦᱟᱸ ᱛᱤᱱᱟᱹᱜ ᱜᱮ ᱥᱚᱨᱠᱟᱨᱤ ᱠᱟᱨᱡᱟᱞᱚᱭ ᱠᱚ ᱛᱟᱦᱮᱸ ᱠᱟᱱᱟ, ᱡᱚᱛᱚ ᱡᱟᱭᱜᱟ ᱨᱮ ᱚᱞ ᱪᱤᱠᱤ ᱛᱮ ᱚᱞ ᱮᱱᱟ᱾ ᱮᱱᱠᱷᱟᱱ ᱩᱱᱤ ᱮᱴᱟᱜ ᱦᱚᱲ ᱢᱩᱠᱷᱭᱚᱢᱚᱱᱛᱨᱤ ᱛᱟᱦᱮᱸ ᱠᱟᱛᱮ ᱚᱞ ᱫᱟᱲᱮᱭᱟᱫᱟᱭ᱾ ᱟᱨ ᱜᱷᱟᱱᱴᱤ ᱟᱫᱷᱟᱨᱤᱛ ᱢᱟᱪᱮᱫ ᱠᱚᱦᱚᱸᱭ ᱫᱚᱦᱚ ᱞᱮᱫ ᱠᱚᱣᱟ, ᱡᱟᱦᱟᱸ ᱡᱮᱢᱚᱱ ᱛᱮ ᱚᱞᱪᱤᱠᱤ ᱠᱚ ᱯᱟᱥᱱᱟᱜ ᱢᱟ᱾ ᱟᱫᱚ ᱟᱯᱱᱟᱨ ᱦᱚᱲ ᱠᱟᱛᱮ ᱟᱯᱱᱟᱨ ᱦᱚᱲ ᱵᱟᱭ ᱠᱟᱹᱢᱤᱭᱮᱫᱼᱟ, ᱱᱚᱣᱟ ᱫᱚ ᱟᱹᱰᱤ ᱢᱟᱨᱟᱝ ᱢᱟᱱᱮ ᱠᱚᱥᱪᱮᱱ ᱢᱟᱨᱠ ᱜᱮ ᱦᱩᱭᱩᱜ ᱠᱟᱱᱟ ᱡᱮ ᱪᱮᱫᱟᱜ ᱜᱚᱨᱚᱡᱽ ᱵᱟᱭ ᱦᱩᱭᱩᱜ ᱠᱟᱱᱟ᱾ ᱱᱚᱣᱟ ᱵᱟᱝᱜᱟᱞ ᱨᱮᱦᱚᱸ ᱡᱟᱹᱥᱛᱤ ᱛᱮ ᱡᱟᱹᱥᱛᱤ ᱡᱩᱫᱤ ᱯᱨᱚᱯᱷᱮᱥᱚᱨ ᱠᱚ ᱢᱮᱱᱟᱜ ᱠᱚ, ᱞᱮᱠᱪᱟᱨᱟᱨ ᱠᱚ ᱢᱮᱱᱟᱜ ᱠᱚ ᱠᱚᱞᱮᱡᱽ ᱨᱮ, ᱮᱱᱠᱷᱟᱱ ᱵᱟᱝᱜᱟᱞ ᱨᱮᱜᱮ ᱢᱮᱱᱟᱜ ᱠᱚᱣᱟ᱾ ᱱᱚᱣᱟ ᱫᱚ ᱩᱱᱤ ᱢᱚᱢᱚᱛᱟ ᱥᱚᱨᱠᱟᱨ ᱞᱤᱧ ᱥᱟᱨᱦᱟᱣᱮᱭᱟ᱾ ᱚᱸᱰᱮ ᱫᱚ ᱥᱠᱩᱞ ᱨᱮᱦᱚᱸ ᱟᱹᱰᱤ ᱥᱟᱸᱜᱮ ᱛᱮ ᱢᱟᱥᱴᱟᱨ ᱠᱚ ᱢᱮᱱᱟᱜ ᱠᱚᱣᱟ᱾ ᱫᱚᱥᱟᱨ, ᱵᱟᱹᱭᱥᱟᱹᱠᱷ ᱠᱩᱱᱟᱹᱢᱤ ᱫᱚ ᱪᱷᱩᱴᱤ ᱦᱚᱸᱭ ᱜᱷᱳᱥᱱᱟ ᱠᱟᱫᱟ᱾ ᱟᱨ ᱫᱚᱥᱟᱨ ᱞᱤᱧ ᱢᱮᱱᱟ, ᱩᱲᱤᱥᱥᱟ ᱨᱮᱦᱚᱸ ᱱᱤᱛᱚᱜ ᱫᱚ ᱵᱟᱹᱭᱥᱟᱹᱠᱷ ᱠᱩᱱᱟᱹᱢᱤ ᱫᱚ ᱪᱷᱩᱴᱤ ᱠᱟᱱᱟ, ᱞᱮᱠᱤᱱ ᱡᱷᱟᱲᱠᱷᱚᱸᱰ ᱥᱚᱨᱠᱟᱨ ᱫᱚ ᱱᱤᱛᱚᱜ ᱦᱚᱸ ᱵᱟᱹᱭᱥᱟᱹᱠᱷ ᱠᱩᱱᱟᱹᱢᱤ ᱢᱟ ᱮᱭᱥᱮ ᱪᱷᱩᱴᱤ ᱜᱮᱭᱟ, ᱟᱢ ᱪᱮᱫᱟᱜ ᱟᱯᱱᱟᱨᱟᱜ ᱧᱩᱛᱩᱢ ᱛᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱮᱱᱛᱮ ᱪᱷᱩᱴᱤ ᱮᱢ ᱠᱟᱜ ᱢᱮᱥᱮ, ᱚᱱᱟ ᱫᱚ ᱵᱟᱭ ᱠᱚᱨᱟᱣᱮᱫᱼᱟ᱾ ᱟᱫᱚ ᱜᱚᱢᱠᱮ, ᱛᱮᱦᱮᱧ ᱡᱟᱦᱟᱸ ᱡᱟᱭᱜᱟ ᱨᱮᱵᱤᱱ ᱥᱮᱴᱮᱨ ᱟᱠᱟᱱᱟ, ᱥᱤᱫᱷᱟᱹ ᱛᱮᱦᱮᱧ ᱱᱚᱣᱟ ᱵᱷᱚᱸᱡᱽ ᱫᱤᱥᱚᱢ ᱨᱮ, ᱳᱰᱤᱥᱟ ᱯᱚᱱᱚᱛ ᱨᱮᱱᱟᱜ ᱡᱟᱦᱟᱸ ᱵᱷᱚᱸᱡᱽ ᱫᱤᱥᱚᱢ, ᱥᱤᱫᱷᱟᱹ ᱵᱤᱱ ᱥᱮᱴᱮᱨ ᱟᱠᱟᱱ ᱛᱟᱦᱮᱸᱫ ᱡᱟᱦᱟᱸ ᱰᱟᱸᱰᱵᱩᱥ ᱟᱹᱛᱩ ᱨᱮ᱾ ᱛᱮᱦᱮᱧ ᱱᱚᱰᱮ ᱡᱟᱦᱟᱸ ᱛᱤᱱᱟᱹᱜ ᱜᱮ ᱟᱹᱵᱤᱱᱟᱜ ᱫᱟᱬᱟ ᱛᱮ ᱵᱟᱝᱠᱷᱟᱱ ᱡᱟᱦᱟᱸ ᱛᱤᱱᱟᱹᱜ ᱵᱤᱱ ᱧᱮᱞ ᱠᱮᱫ ᱠᱚᱣᱟ, ᱱᱚᱰᱮ ᱠᱷᱚᱱ ᱟᱹᱵᱤᱱ ᱫᱤᱥᱚᱢ ᱦᱚᱲ ᱠᱚ ᱪᱮᱫ ᱥᱟᱸᱫᱮᱥ ᱵᱤᱱ ᱮᱢᱟ ᱠᱚᱣᱟ? ᱱᱚᱣᱟ ᱱᱚᱰᱮ ᱫᱚ ᱡᱟᱦᱟᱸ ᱞᱮᱠᱟ ᱟᱹᱰᱤ ᱢᱟᱨᱟᱝ ᱫᱟᱲᱮ ᱞᱮᱠᱟᱱ ᱡᱟᱭᱜᱟ ᱠᱟᱱᱟ, ᱪᱮᱫᱟᱜ ᱪᱮ ᱡᱚᱛᱚ ᱦᱚᱲ ᱢᱟ ᱚᱢᱚᱨ ᱵᱟᱵᱚᱱ ᱛᱟᱦᱮᱱᱟ, ᱠᱤᱱᱛᱩ ᱟᱹᱠᱤᱱ ᱡᱟᱦᱟᱸ ᱠᱤᱱ ᱠᱟᱹᱢᱤ ᱠᱟᱹᱨᱫᱷᱟᱹᱱᱤ ᱠᱟᱛᱮ ᱠᱤᱱ ᱵᱟᱹᱜᱤ ᱟᱠᱟᱫᱼᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱱᱚᱣᱟ ᱡᱟᱭᱜᱟ ᱨᱮᱜᱮ ᱫᱩᱲᱩᱵ ᱠᱟᱛᱮ, ᱡᱟᱦᱟᱸ ᱛᱟᱹᱠᱤᱱ ᱴᱷᱟᱶ ᱢᱮᱱᱟᱜᱼᱟ, ᱢᱤᱫᱴᱤᱡ ᱱᱤᱛᱚᱜ ᱦᱩᱰᱤᱧ ᱫᱷᱟᱨᱟ ᱚᱲᱟᱜ ᱜᱮ, ᱡᱟᱦᱟᱸ ᱥᱟᱹᱣᱲᱤ ᱛᱮ ᱫᱟᱞᱚᱵ ᱟᱠᱟᱱᱟ, ᱚᱸᱰᱮ ᱜᱮ ᱚᱞ ᱪᱤᱠᱤ ᱨᱮᱭᱟᱜ ᱦᱚᱸ ᱠᱟᱛᱷᱟ ᱥᱟᱶ ᱥᱟᱶᱛᱮ ᱫᱟᱲᱮ ᱜᱮ ᱫᱷᱚᱱ, ᱵᱤᱫᱩ ᱪᱟᱸᱫᱟᱱ ᱞᱮᱠᱟᱱ ᱩᱱᱟᱹᱜ ᱞᱟᱹᱴᱩ ᱠᱤᱛᱟᱹᱵ ᱠᱤᱱ ᱚᱞ ᱫᱟᱲᱮᱭᱟᱫᱟ᱾ ᱟᱫᱚ ᱱᱤᱛᱚᱜ ᱡᱟᱦᱟᱸ ᱱᱚᱰᱮ ᱠᱤᱱ ᱛᱷᱟᱯᱚᱱ ᱟᱠᱟᱱᱟ, ᱱᱚᱰᱮ ᱩᱱᱠᱤᱱ ᱥᱟᱞᱟᱜ ᱦᱮᱡ ᱞᱮᱠᱷᱟᱱ ᱫᱚ ᱱᱚᱣᱟ ᱚᱱᱠᱟ ᱵᱩᱡᱷᱟᱹᱜᱼᱟ ᱡᱮ ᱟᱡ ᱥᱟᱞᱟᱜ ᱜᱮᱢ ᱜᱟᱞᱢᱟᱨᱟᱣ ᱠᱟᱱ ᱞᱮᱠᱟ᱾ ᱚᱱᱛᱚᱨ ᱡᱤᱵᱚᱱ ᱨᱮ ᱵᱩᱡᱷᱟᱹᱜᱼᱟ ᱡᱮ ᱱᱩᱠᱤᱱ ᱦᱚᱨ ᱰᱟᱦᱟᱨ ᱠᱤᱱ ᱞᱟᱹᱭ ᱠᱟᱱᱟ, ᱩᱫᱩᱜ ᱠᱟᱱᱟ᱾ ᱟᱫᱚᱞᱤᱧ ᱢᱮᱱ, ᱱᱚᱝᱠᱟᱱᱟᱜ ᱫᱤᱱ, ᱢᱟᱜᱽ ᱵᱚᱸᱜᱟ ᱵᱩᱨᱩ ᱠᱩᱱᱟᱹᱢᱤ, ᱜᱩᱨᱩ ᱧᱮᱯᱮᱞ ᱞᱮᱠᱟᱛᱮ, ᱥᱮ ᱤᱱᱟᱹ ᱥᱟᱶ ᱥᱟᱶᱛᱮ ᱱᱟᱦᱟᱜ ᱵᱤᱫᱩ ᱪᱟᱸᱫᱟᱱ ᱵᱚᱸᱜᱟ ᱦᱚᱸ ᱱᱚᱰᱮ ᱦᱩᱭᱩᱜᱼᱟ᱾ ᱮᱱᱠᱷᱟᱱ ᱡᱟᱹᱨᱩᱲ ᱛᱮ ᱡᱩᱫᱤ ᱱᱚᱰᱮ ᱫᱚᱵᱚᱱ ᱦᱤᱡᱩᱜ ᱢᱟᱜᱮ ᱵᱚᱪᱷᱚᱨ ᱨᱮ ᱢᱤᱫ ᱫᱷᱟᱣ ᱫᱚ, ᱛᱚᱵᱮ ᱮᱱᱟᱝ ᱟᱵᱚᱱᱟᱜ ᱡᱤᱵᱚᱱ ᱨᱮᱱᱟᱜ ᱢᱤᱫᱴᱤᱡ ᱥᱟᱱᱛᱤ ᱦᱚᱸ ᱟᱨ ᱥᱚᱢᱟᱡᱽ ᱨᱮ ᱢᱤᱫᱴᱤᱡ ᱠᱟᱹᱢᱤ ᱞᱟᱹᱜᱤᱫ ᱫᱟᱲᱮ ᱦᱚᱸ ᱧᱟᱢ ᱫᱟᱲᱮᱭᱟᱜᱼᱟ᱾ ᱟᱹᱞᱤᱧ ᱫᱚ ᱪᱩᱱᱭᱟᱱ ᱨᱟᱹᱜᱷᱩᱱ ᱢᱩᱨᱢᱩ, ᱜᱩᱨᱩ ᱜᱚᱢᱠᱮ ᱨᱤᱱ ᱢᱟᱨᱟᱝ ᱦᱚᱯᱚᱱ, ᱤᱧ ᱢᱟᱨᱟᱝ ᱵᱟᱹᱵᱩ ᱠᱟᱹᱱᱟᱹᱧ᱾ ᱟᱫᱚ ᱜᱚᱢᱠᱮ, ᱛᱮᱦᱮᱧ ᱥᱟᱱᱟᱢ ᱫᱤᱥᱚᱢ ᱦᱚᱲ ᱠᱚ ᱛᱮᱦᱮᱧ ᱱᱚᱣᱟ ᱡᱟᱭᱜᱟ ᱨᱮᱠᱚ ᱦᱤᱡᱩᱜ ᱠᱟᱱᱟ᱾ ᱦᱳᱭ᱾ ᱛᱮᱦᱮᱧ ᱪᱮᱫ ᱠᱷᱟᱹᱛᱤᱨ ᱠᱚ ᱦᱤᱡᱩᱜ ᱠᱟᱱᱟ ᱟᱨ ᱪᱮᱫ ᱞᱮᱠᱟᱱᱟᱜ ᱩᱭᱦᱟᱹᱨ ᱫᱤᱥᱟᱹ ᱠᱟᱛᱮ ᱛᱮᱦᱮᱧ ᱱᱚᱰᱮ ᱠᱚ ᱦᱤᱡᱩᱜ ᱠᱟᱱᱟ? ᱢᱟᱱᱮ ᱱᱚᱣᱟ ᱨᱮᱱᱟᱜ ᱯᱨᱳᱜᱨᱟᱢ ᱥᱮᱴᱚᱯ ᱵᱮᱱᱟᱣ ᱥᱮ ᱱᱚᱣᱟ ᱫᱚ ᱪᱮᱫ ᱞᱮᱠᱟᱱᱟᱜ ᱫᱤᱥᱟᱹ ᱦᱩᱫᱤᱥ ᱥᱟᱱᱟᱢ ᱫᱤᱥᱚᱢ ᱦᱚᱲ ᱠᱚᱵᱤᱱ ᱞᱟᱹᱭ ᱟᱠᱚᱣᱟ? ᱢᱤᱫᱴᱤᱡ ᱡᱮ ᱢᱮᱱᱟᱞᱤᱧ, ᱱᱚᱣᱟ ᱫᱚ ᱱᱟᱦᱟᱜ ᱥᱴᱟᱨᱴᱤᱝ ᱠᱟᱱᱟ, ᱢᱤᱫᱴᱤᱡ ᱴᱨᱮᱞᱟᱨ ᱠᱟᱱᱟ, ᱡᱟᱦᱟᱸ ᱜᱮ ᱱᱤᱛᱚᱜ ᱵᱚᱱ ᱧᱮᱞᱮᱜᱼᱟ, ᱦᱚᱲ ᱵᱚᱱ ᱡᱟᱣᱨᱟᱜ ᱠᱟᱱᱟ᱾ ᱢᱟᱱᱮ ᱮᱠᱪᱩᱭᱮᱞᱤ ᱱᱚᱣᱟ ᱨᱮᱱᱟᱜ ᱥᱴᱳᱨᱤ ᱪᱮ ᱵᱟᱝ ᱱᱚᱣᱟ ᱨᱮᱱᱟᱜ ᱵᱷᱤᱡᱚᱱ ᱫᱚ ᱟᱹᱰᱤ ᱵᱨᱚᱰ ᱜᱮᱭᱟ᱾ ᱦᱟᱞᱟᱸᱠᱤ ᱟᱵᱚᱣᱟᱜ ᱱᱚᱣᱟ ᱨᱮ ᱛᱤᱱᱟᱹᱜ ᱠᱚᱱᱥᱟᱥᱱᱮᱥ ᱢᱮᱱᱟᱜ ᱟᱠᱟᱫ ᱵᱚᱱᱟ, ᱱᱚᱣᱟ ᱫᱚ ᱢᱤᱫᱴᱤᱡ ᱟᱵᱚ ᱵᱟᱲᱟᱭ ᱡᱚᱝ ᱡᱮ ᱜᱩᱨᱩ ᱜᱚᱢᱠᱮ ᱫᱚ ᱪᱮᱫ ᱢᱮᱱᱛᱮ ᱧᱩᱢ ᱟᱠᱟᱱᱟᱭ᱾ ᱟᱨ ᱜᱩᱨᱩ ᱜᱚᱢᱠᱮ ᱢᱮᱱ ᱞᱮᱠᱷᱟᱱ ᱫᱚ ᱟᱹᱰᱤᱜᱟᱱ ᱦᱚᱨ ᱰᱟᱦᱟᱨ ᱛᱟᱞᱮ ᱢᱮᱱᱟᱜᱼᱟ᱾ ᱮᱱᱛᱮ ᱨᱮᱦᱚᱸ ᱟᱡ ᱡᱟᱦᱟᱸᱭ ᱥᱚᱢᱚᱭᱮ ᱜᱩᱨ ᱮᱱᱟ, ᱜᱩᱨ ᱮᱱ ᱛᱟᱭᱱᱚᱢ ᱫᱤᱥᱚᱢ ᱦᱚᱲ ᱵᱚᱱ ᱵᱟᱲᱟᱭ ᱠᱮᱜᱼᱟ᱾ ᱟᱨ ᱵᱟᱲᱟᱭ ᱠᱮᱫ ᱛᱟᱭᱱᱚᱢ ᱡᱟᱦᱟᱸ ᱡᱮ ᱮᱴᱟᱜ ᱫᱤᱥᱚᱢ ᱠᱷᱚᱱ, ᱢᱮᱱᱫᱚ ᱱᱮᱯᱟᱞ ᱪᱮ ᱵᱟᱝ ᱵᱟᱝᱞᱟᱫᱮᱥ ᱟᱨ ᱵᱟᱝ ᱮᱴᱟᱜ ᱯᱚᱱᱚᱛ ᱠᱚᱨᱮ ᱠᱷᱚᱱ ᱫᱤᱥᱚᱢ ᱦᱚᱲ ᱠᱚ ᱦᱤᱡᱩᱜ ᱠᱟᱱ ᱛᱟᱦᱮᱸᱫ ᱜᱩᱨ ᱮᱱ ᱛᱟᱭᱱᱚᱢ ᱡᱟᱜ ᱵᱟᱠᱷᱩᱞ ᱛᱮ ᱜᱩᱨᱩ ᱧᱮᱯᱮᱞ᱾ ᱟᱫᱚ ᱚᱱᱟ ᱡᱟᱦᱟᱸ ᱜᱩᱨᱩ ᱧᱮᱯᱮᱞ ᱠᱚᱱᱴᱤᱱᱤᱭᱩ ᱠᱚ ᱦᱮᱡ ᱟᱹᱜᱩ ᱞᱮᱱᱟ ᱵᱷᱟᱸᱰᱟᱱᱚᱜ ᱦᱟᱹᱨᱤᱡ, ᱟᱫᱚ ᱚᱱᱟ ᱨᱮᱱᱟᱜ ᱡᱟᱦᱟᱸ ᱨᱟᱜ ᱦᱚᱢᱚᱨ ᱦᱚᱸᱵᱚᱱ ᱢᱮᱱᱟ, ᱵᱟᱠᱷᱟᱱ ᱜᱚᱨᱚᱡᱽ ᱦᱚᱸᱵᱚᱱ ᱢᱮᱱᱟ, ᱚᱱᱟ ᱡᱩᱜᱽ ᱡᱩᱜᱽ ᱛᱟᱦᱮᱸ ᱠᱚᱜ ᱢᱟ ᱢᱮᱱᱛᱮ ᱱᱚᱣᱟ ᱣᱮ ᱛᱮᱜᱮ ᱦᱚᱲ ᱵᱟᱹᱭ ᱵᱟᱹᱭ ᱛᱮᱵᱚᱱ ᱮᱴᱨᱟᱠᱴᱚᱜᱼᱟ᱾ ᱱᱚᱣᱟ ᱢᱤᱫᱴᱤᱡ ᱟᱵᱚ ᱢᱤᱥᱚᱱ ᱵᱷᱤᱡᱚᱱ ᱵᱚᱱ ᱫᱚᱦᱚ ᱟᱠᱟᱫᱟ᱾ ᱟᱨ ᱚᱱᱠᱟᱜᱮ ᱟᱹᱰᱤᱜᱟᱱ ᱠᱟᱹᱢᱤ ᱦᱚᱨᱟ ᱫᱚ ᱢᱮᱱᱟᱜ ᱜᱮᱭᱟ, ᱡᱟᱦᱟᱸ ᱱᱤᱛᱚᱜᱟᱜ ᱥᱚᱢᱚᱭ ᱨᱮ ᱢᱤᱫᱴᱤᱡ ᱯᱟᱨᱴ ᱜᱮ ᱱᱚᱣᱟ ᱫᱚ ᱠᱟᱹᱢᱤ ᱠᱟᱱᱟᱭ᱾ ᱮᱱᱠᱷᱟᱱ ᱱᱚᱣᱟ ᱟᱥᱚᱞ ᱢᱩᱫᱽᱫᱟ ᱦᱚᱨ ᱢᱤᱫᱴᱤᱡ ᱯᱷᱟᱣᱩᱱᱰᱮᱥᱚᱱ ᱫᱚ ᱦᱩᱭᱩᱜ ᱠᱟᱱᱟ, ᱱᱤᱛᱚᱜᱟᱜ ᱥᱴᱮᱡᱽ ᱨᱮ ᱟᱹᱞᱤᱧ ᱚᱱᱟ ᱨᱮ ᱢᱮᱱᱟᱜ ᱞᱤᱧᱟ᱾ ᱢᱟᱱᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ, ᱚᱱᱟ ᱨᱮᱱ ᱫᱚ ᱟᱹᱞᱤᱧ ᱫᱚ ᱪᱮᱭᱟᱨᱢᱮᱱ ᱠᱟᱢ ᱪᱤᱯ ᱢᱮᱱᱮᱡᱤᱝ ᱠᱟᱱᱟᱞᱤᱧ᱾ ᱟᱨ ᱱᱤᱛᱚᱜ ᱚᱱᱟ ᱨᱮᱱᱟᱜ ᱯᱟᱨᱴ ᱮ ᱫᱟᱹᱲᱮᱜᱼᱟ᱾ ᱟᱨ ᱟᱹᱰᱤᱜᱟᱱ ᱫᱚ ᱟᱹᱰᱤᱜᱟᱱ ᱯᱟᱨᱴ ᱢᱮᱱᱟᱜᱼᱟ᱾ ᱚᱱᱟ ᱵᱷᱤᱛᱨᱤ ᱠᱷᱚᱱ ᱫᱚ ᱱᱟᱦᱟᱜ ᱡᱟᱦᱟᱸ ᱯᱷᱤᱯᱛᱷ ᱥᱤᱰᱩᱞ ᱨᱮᱱᱟᱝ ᱛᱚᱨᱡᱚᱢᱟ ᱟᱨ ᱵᱟᱝ ᱱᱚᱣᱟ ᱮᱭᱤᱴ ᱥᱤᱰᱩᱞ ᱨᱮᱱᱟᱜ ᱡᱟᱦᱟᱸ ᱦᱚᱠ ᱵᱚᱱ ᱧᱟᱢ ᱟᱠᱟᱫ ᱵᱷᱟᱨᱚᱛ ᱫᱤᱥᱚᱢ ᱨᱮ, ᱱᱚᱣᱟ ᱠᱚ ᱡᱚ ᱜᱮᱞᱮ ᱵᱤᱞᱤ ᱞᱟᱹᱜᱤᱫ ᱛᱮ ᱢᱤᱫᱴᱤᱡ ᱥᱴᱨᱟᱠᱪᱟᱨ ᱵᱮᱱᱟᱜ ᱠᱟᱱᱟ, ᱡᱟᱦᱟᱸ ᱡᱮ ᱩᱲᱤᱥᱥᱟ ᱥᱚᱨᱠᱟᱨ ᱱᱤᱛᱚᱜ ᱟᱵᱚ ᱨᱟᱱᱤᱝ ᱠᱚᱱᱰᱤᱥᱚᱱ ᱨᱮ 10 ᱠᱟᱨᱳᱲ ᱴᱟᱠᱟᱭ ᱮᱢ ᱟᱠᱟᱫᱼᱟᱭ ᱱᱚᱣᱟ ᱴᱨᱟᱥᱴ ᱪᱮᱛᱟᱱ ᱨᱮ᱾ ᱚᱱᱟ ᱥᱟᱶᱛᱮ ᱟᱨᱦᱚᱸ ᱨᱟᱱᱤᱝ ᱨᱮ ᱢᱮᱱᱟᱜ ᱜᱮᱭᱟ 40 ᱠᱨᱳᱨ, ᱚᱱᱠᱟᱜᱮ ᱥᱮᱱᱴᱨᱟᱞ ᱦᱚᱸ ᱪᱷᱟᱹᱴᱭᱟᱹᱨ ᱟᱠᱟᱫ 100 ᱠᱨᱳᱨ᱾ ᱛᱚ ᱱᱚᱣᱟ ᱢᱤᱥ ᱤᱭᱩᱴᱤᱞᱟᱭᱤᱡᱽ ᱟᱞᱚ ᱦᱩᱭᱩᱜ ᱢᱟ, ᱚᱱᱟ ᱟᱵᱚ ᱠᱚᱣᱟᱜ ᱪᱮᱛᱱᱟ, ᱢᱟᱱᱮ ᱡᱟᱦᱟᱸ ᱛᱤᱱᱟᱹᱜ ᱜᱮ ᱤᱱᱴᱮᱞᱮᱠᱪᱩᱣᱟᱞ ᱦᱚᱲ ᱢᱮᱱᱟᱜ ᱟᱠᱟᱫ ᱵᱚᱱᱟ, ᱡᱟᱦᱟᱸᱭ ᱥᱟᱨᱵᱷᱤᱥᱟᱱ ᱦᱚᱲ, ᱩᱱᱤ ᱫᱚ ᱱᱟᱦᱟᱜ ᱟᱡ ᱚᱱᱟ ᱜᱚᱵᱷᱢᱮᱱᱴᱟᱜ ᱴᱮᱠᱥ ᱢᱟᱱᱮ ᱪᱮᱫ ᱞᱮᱠᱟᱛᱮ ᱟᱵᱚ ᱵᱚᱱ ᱦᱟᱛᱟᱣᱟ ᱟᱨ ᱟᱵᱚ ᱜᱮᱵᱚᱱ ᱛᱚᱨᱟᱣᱟ, ᱢᱟᱱᱮ NGO ᱣᱮ ᱯᱨᱚᱥᱮᱥ ᱛᱮ, ᱨᱟᱭᱤᱴ ᱴᱩ ᱣᱮ, ᱡᱚᱛᱚᱣᱟᱜ ᱯᱟᱨᱴ ᱛᱟᱵᱚᱱ ᱫᱟᱹᱲᱟᱭ᱾ ᱟᱫᱚ ᱜᱚᱢᱠᱮ, ᱛᱮᱦᱮᱧ ᱡᱟᱦᱟᱸ ᱡᱟᱭᱜᱟ ᱠᱷᱚᱱ ᱠᱟᱛᱷᱟ, ᱛᱮᱦᱮᱧ ᱟᱭᱢᱟ ᱦᱚᱲᱟᱜ ᱛᱮᱦᱮᱧ ᱜᱟᱞᱚᱪ ᱛᱟᱞᱟᱛᱮ ᱵᱟᱝ ᱠᱩᱠᱞᱤ ᱛᱟᱞᱟᱛᱮ ᱱᱚᱣᱟ ᱠᱟᱛᱷᱟ ᱵᱟᱲᱟᱭ ᱧᱟᱢᱚᱜ ᱠᱟᱱ ᱛᱟᱦᱮᱸᱫ, ᱜᱩᱨᱩ ᱜᱚᱢᱠᱮ ᱫᱚ ᱟᱡᱟᱜ ᱡᱟᱦᱟᱸ ᱜᱩᱨ ᱢᱟᱦᱟ ᱦᱤᱥᱟᱹᱵ ᱢᱟᱱᱟᱜ ᱠᱟᱱᱟ, ᱪᱮᱫ ᱛᱮᱦᱮᱧ ᱱᱚᱣᱟ ᱜᱩᱨᱩ ᱧᱮᱯᱮᱞ ᱱᱚᱣᱟ ᱩᱫᱽᱫᱮᱥᱥᱚ ᱟᱨ ᱱᱚᱣᱟ ᱫᱚ ᱪᱮᱫ ᱠᱷᱟᱹᱛᱤᱨ ᱪᱮᱫ ᱠᱟᱱᱟ, ᱱᱚᱣᱟ ᱫᱤᱥᱚᱢ ᱦᱚᱲ ᱠᱟᱹᱴᱤᱡ ᱵᱟᱲᱟᱭ ᱥᱟᱱᱟ ᱠᱟᱱᱟ᱾ ᱪᱮᱫ ᱠᱷᱟᱹᱛᱤᱨ? ᱟᱥᱚᱞ ᱫᱚ ᱜᱩᱨᱩ ᱜᱚᱢᱠᱮ ᱫᱚ ᱟᱡ ᱮ ᱢᱮᱱ ᱞᱮᱜᱼᱟᱭ, ᱤᱧ ᱡᱟᱦᱟᱸᱧ ᱚᱞ ᱵᱮᱞ ᱟᱨ ᱵᱟᱝ ᱞᱟᱹᱭ ᱥᱚᱫᱚᱨ ᱟᱠᱟᱫᱟᱹᱧ, ᱚᱱᱟ ᱢᱟᱲᱟᱝ ᱯᱟᱸᱡᱟᱭ ᱯᱮ᱾ ᱟᱡ ᱫᱚ ᱴᱷᱟᱹᱣᱠᱟᱹ ᱥᱟᱺᱦᱤᱡ ᱮ ᱨᱚᱲ ᱞᱮᱜᱼᱟ, ᱤᱧ ᱫᱚ ᱤᱧᱟᱹᱜ ᱡᱟᱱᱟᱢ ᱫᱤᱱ ᱥᱮ ᱤᱧᱟᱹᱜ ᱜᱩᱨ ᱫᱤᱱ ᱫᱚ ᱟᱞᱚᱯᱮ ᱢᱟᱱᱟᱣᱟ᱾ ᱤᱧᱟᱹᱜ ᱠᱟᱹᱢᱤ ᱦᱚᱨᱟ, ᱤᱧ ᱡᱟᱦᱟᱸᱧ ᱥᱮᱴᱮᱨ ᱟᱠᱟᱫ ᱵᱚᱱᱟ ᱟᱯᱮ ᱴᱷᱮᱱ ᱥᱮᱴᱮᱨ, ᱚᱱᱟ ᱡᱤᱱᱤᱥ ᱜᱮ ᱟᱯᱮ ᱠᱷᱚᱸᱫᱽᱨᱚᱱ ᱯᱮ ᱟᱨ ᱵᱨᱚᱰ ᱯᱮ, ᱯᱟᱥᱱᱟᱣ ᱯᱮ᱾ ᱤᱱᱟᱹᱜ ᱜᱮ ᱤᱧᱟᱹᱜ, ᱚᱱᱟ ᱯᱟᱥᱱᱟᱣ ᱮᱱᱠᱷᱟᱱ ᱜᱮ ᱤᱧ ᱩᱯᱨᱩᱢ ᱮᱱᱟᱹᱧ, ᱢᱟᱱᱮ ᱩᱯᱨᱩᱢ ᱠᱟᱹᱱᱟᱹᱧ ᱢᱮᱱᱛᱮ ᱤᱧ ᱟᱥᱟᱜᱼᱟ᱾ ᱟᱨ ᱮᱱᱠᱷᱟᱱ ᱚᱱᱟᱨᱮ ᱠᱤᱪᱷᱩ ᱫᱟᱜᱟᱫ ᱛᱟᱦᱮᱸᱭᱮᱱᱟ ᱡᱮ ᱵᱟᱝᱟ ᱫᱤᱥᱚᱢ ᱦᱚᱲ ᱠᱚ ᱢᱮᱱ ᱠᱮᱜᱼᱟ, ᱟᱹᱵᱤᱱ ᱜᱩᱨᱮᱱ ᱛᱟᱭᱱᱚᱢ ᱦᱟᱯᱮᱱ ᱫᱤᱱ ᱫᱚ ᱦᱚᱲ ᱫᱚ ᱱᱟᱦᱟᱜ ᱜᱚᱨᱚᱡᱽ ᱢᱚᱱᱮ ᱛᱮᱠᱚ ᱢᱟᱱᱟᱣᱟ ᱡᱟᱱᱟᱢ᱾ ᱟᱫᱚ ᱚᱱᱟ ᱢᱤᱫᱴᱤᱡ ᱦᱩᱲᱟᱹ ᱛᱟᱦᱮᱸᱭᱮᱱᱟ ᱡᱮ ᱚᱠᱟ ᱫᱤᱱ ᱨᱮ ᱟᱹᱞᱤᱧ ᱞᱮ ᱢᱟᱱᱟᱣ ᱵᱤᱱᱟ᱾ ᱞᱟᱥᱴ ᱨᱮ ᱟᱡ ᱮ ᱢᱮᱱ ᱠᱮᱜᱼᱟᱭ, ᱤᱧ ᱫᱚ ᱰᱮᱴ ᱫᱚ ᱦᱟᱱᱛᱮᱜᱼᱟ ᱱᱟᱱᱛᱮᱜᱼᱟ᱾ ᱤᱠᱷᱟᱹᱱ ᱵᱟᱹᱭᱥᱟᱹᱠᱷ ᱠᱩᱱᱟᱹᱢᱤ, ᱢᱟᱱᱮ ᱥᱟᱹᱨᱫᱤ ᱢᱟᱦᱟ ᱨᱤᱧ ᱦᱩᱭ ᱞᱮᱱᱟ᱾ ᱟᱨ ᱚᱱᱟ ᱥᱟᱶᱛᱮ 1905 ᱜᱮ ᱛᱟᱦᱮᱸ ᱠᱟᱱᱟ᱾ ᱟᱨ ᱮᱠᱪᱩᱭᱮᱞᱤ ᱫᱚ ᱟᱡ ᱫᱚ 18/5 ᱨᱮ ᱡᱟᱱᱟᱢ ᱞᱮᱱᱟᱭ᱾ ᱟᱫᱚ ᱡᱟᱭᱜᱟ ᱡᱟᱹᱱᱤᱡ ᱚᱱᱠᱟ ᱵᱚᱱ ᱢᱟᱱᱟᱣᱮᱫ ᱜᱮᱭᱟ, 18/5 ᱫᱚ ᱵᱟᱠᱚ ᱵᱟᱲᱟᱭ ᱟᱠᱟᱫᱼᱟ᱾ ᱟᱨ 5/5 ᱜᱮᱠᱚ ᱢᱟᱱᱟᱣᱟ, ᱚᱠᱟᱨᱮ ᱵᱟᱹᱭᱥᱟᱹᱠᱷ ᱠᱩᱱᱟᱹᱢᱤ, ᱚᱱᱟ ᱡᱮ ᱟᱞᱚ ᱰᱤᱵᱷᱟᱭᱤᱰᱚᱜ ᱢᱟ᱾ ᱟᱭᱢᱟ ᱡᱟᱭᱜᱟ ᱨᱮ ᱪᱤᱛᱟᱹᱨ ᱯᱚᱛᱚᱵ ᱠᱚᱨᱮ, ᱯᱚᱛᱚᱵ ᱯᱩᱛᱷᱤ ᱠᱚᱨᱮ ᱱᱚᱝᱠᱟ ᱦᱚᱸ 5/5 ᱟᱹᱰᱤ ᱵᱮᱥᱤ ᱧᱮᱞᱚᱜᱚᱜᱼᱟ᱾ ᱱᱚᱣᱟ ᱨᱮᱱᱟᱝ ᱡᱩᱫᱤ ᱛᱮᱦᱮᱧ ᱥᱟᱹᱨᱤ ᱡᱤᱱᱤᱥ ᱢᱮᱱᱟᱜ ᱨᱮᱦᱚᱸ, ᱱᱤᱛ ᱫᱷᱟᱹᱨᱤᱡ ᱪᱮᱫᱟᱜ ᱱᱚᱣᱟ ᱠᱚ ᱵᱟᱝ ᱠᱚᱨᱮᱠᱥᱚᱱ ᱦᱩᱭ ᱫᱟᱲᱮᱭᱟᱜ ᱠᱟᱱᱟ? ᱠᱚᱨᱮᱠᱥᱚᱱ ᱫᱚ ᱡᱮᱦᱮᱛᱩ ᱚᱲᱟᱜ ᱯᱟᱦᱴᱟ ᱥᱮᱫ ᱠᱷᱚᱱ ᱫᱚ ᱱᱚᱣᱟ ᱵᱟᱵᱚᱱ ᱢᱮᱱ ᱥᱮᱴᱮᱨ ᱟᱠᱟᱫᱼᱟ, ᱱᱚᱣᱟ ᱫᱚ ᱰᱮᱴ ᱛᱮᱜᱮ ᱢᱟᱱᱟᱣ ᱯᱮ᱾ ᱟᱨ ᱰᱮᱴ ᱨᱮ ᱦᱩᱲᱟᱹᱜ ᱵᱩᱡᱷᱟᱹᱜ ᱠᱟᱱᱟ, ᱟᱨ ᱵᱟᱝ ᱟᱡ ᱦᱚᱸᱭ ᱢᱮᱱ ᱞᱮᱜᱼᱟ, ᱤᱧᱟᱹᱜ ᱡᱟᱱᱟᱢ ᱢᱟᱦᱟ ᱫᱚ ᱵᱟᱹᱭᱥᱟᱹᱠᱷ ᱠᱩᱱᱟᱹᱢᱤ ᱵᱚᱱ ᱢᱟᱱᱟᱣ ᱢᱟ᱾ ᱟᱫᱚ ᱡᱟᱦᱟᱸᱭ ᱰᱮᱴ ᱮ ᱢᱟᱱᱟᱣ ᱠᱟᱱᱟᱭ, ᱩᱱᱤ ᱫᱚ ᱟᱹᱰᱤ ᱜᱚᱨᱚᱡᱽ ᱢᱚᱱᱮᱛᱮ ᱢᱟᱱᱟᱣ ᱠᱮᱜᱼᱟ 5/5᱾ ᱮᱱᱠᱷᱟᱱ ᱚᱱᱟ ᱫᱚ ᱵᱟᱝ ᱠᱟᱱᱟ ᱟᱡᱟᱜ ᱫᱚ ᱟᱥᱚᱞᱟᱜ ᱫᱚ᱾ ᱟᱨ 18 ᱛᱟᱹᱨᱤᱠᱷ ᱦᱚᱸ ᱴᱷᱤᱠ ᱵᱟᱝ ᱟᱹᱭᱠᱟᱹᱜ ᱠᱟᱱᱟ, ᱡᱮᱦᱮᱛᱩ ᱯᱟᱸᱡᱟ ᱠᱟᱜᱼᱟ ᱵᱚᱱ ᱟᱵᱚ ᱫᱚ ᱯᱟᱨᱟᱵᱽ ᱯᱩᱱᱟᱹᱭ ᱪᱟᱸᱫᱚ ᱧᱮᱞ ᱠᱟᱛᱮᱫ᱾ ᱚᱱᱟ ᱦᱤᱥᱟᱹᱵ ᱛᱮ ᱢᱮᱱ ᱠᱮᱜᱼᱟ, ᱤᱧ ᱡᱩᱫᱤ ᱯᱮ ᱢᱟᱱᱟᱣ ᱤᱧ ᱠᱷᱟᱱ ᱵᱟᱹᱭᱥᱟᱹᱠᱷ ᱠᱩᱱᱟᱹᱢᱤ ᱨᱮᱜᱮ ᱢᱟᱱᱟᱣ ᱤᱧ ᱯᱮ᱾ ᱟᱨ ᱚᱱᱠᱟᱜᱮ ᱟᱡᱟᱜ ᱜᱩᱨ ᱫᱤᱱ ᱦᱚᱸ ᱢᱟᱜᱽ 7 ᱮᱢᱤ ᱫᱤᱱ ᱜᱮᱵᱚᱱ ᱢᱟᱱᱟᱣᱟ᱾ ᱚᱱᱟ ᱦᱚᱸ ᱵᱟᱹᱭ ᱵᱟᱹᱭ ᱛᱮᱜᱮ ᱦᱟᱸᱜ ᱱᱤᱛᱚᱜ ᱚᱱᱟ ᱦᱚᱸ ᱵᱟᱹᱭ ᱵᱟᱹᱭ᱾ ᱟᱫᱚ ᱜᱚᱢᱠᱮ, ᱛᱮᱦᱮᱧ ᱢᱟᱜᱽ 7ᱟᱢᱤ ᱡᱩᱫᱤ ᱵᱚᱱ ᱢᱮᱱᱟ, ᱮᱱᱠᱷᱟᱱ ᱛᱮᱦᱮᱧ ᱥᱤᱫᱷᱟᱹ ᱱᱚᱣᱟ ᱢᱟᱜᱽ ᱠᱩᱱᱟᱹᱢᱤ ᱥᱮᱴᱮᱨᱮᱱᱟ᱾ ᱛᱮᱦᱮᱧ ᱢᱚᱴᱟᱢᱩᱴᱤ ᱵᱚᱱ ᱢᱮᱱᱠᱷᱟᱱ ᱛᱮᱦᱮᱧ 15 ᱫᱤᱱ ᱫᱚ ᱞᱟᱦᱟᱛᱮ ᱪᱟᱞᱟᱣ ᱮᱱ ᱜᱮᱭᱟ᱾ ᱟᱫᱚ ᱢᱟᱜᱽ 7ᱟᱢᱤ ᱨᱮ ᱢᱟᱱᱟᱣ ᱠᱟᱛᱷᱟ, ᱪᱮᱫᱟᱜ ᱱᱚᱝᱠᱟ ᱞᱮᱴ ᱛᱟᱭᱚᱢ ᱠᱟᱱᱟ ᱱᱚᱣᱟ? ᱵᱟᱝᱟ, ᱮᱠᱪᱩᱭᱮᱞᱤ ᱱᱚᱣᱟ ᱫᱚ ᱢᱟᱜᱽ 7ᱟᱢᱤ ᱫᱤᱱ ᱡᱟᱦᱟᱸ ᱵᱚᱱ ᱢᱮᱱᱮᱫᱼᱟ, ᱚᱱᱟ ᱫᱚ ᱜᱩᱨ ᱢᱟᱦᱟ ᱠᱟᱱᱟ᱾ ᱟᱪᱪᱷᱟ, ᱱᱚᱣᱟ ᱫᱚ ᱡᱟᱦᱟᱸ ᱵᱚᱱ ᱢᱮᱱᱟ ᱜᱩᱨᱩ ᱧᱮᱯᱮᱞ ᱠᱟᱱᱟ ᱱᱟᱦᱟᱜ᱾ ᱜᱩᱨᱩ ᱧᱮᱯᱮᱞ᱾ ᱜᱩᱨᱩ ᱧᱮᱯᱮᱞ ᱟᱨ ᱜᱩᱨ ᱢᱟᱦᱟ᱾ ᱦᱳᱭ᱾ ᱱᱚᱣᱟ ᱨᱮ ᱢᱟᱱᱟᱣ ᱫᱚ ᱰᱤᱯᱷᱟᱨᱮᱱᱥ ᱫᱚ ᱱᱚᱝᱠᱟᱭᱮᱱᱟ ᱡᱮ ᱜᱩᱨᱩ ᱧᱮᱯᱮᱞ ᱡᱟᱦᱟᱸ ᱵᱚᱱ ᱢᱮᱱᱮᱫᱼᱟ, ᱚᱠᱚᱭ ᱪᱚ ᱱᱟᱦᱟᱜ ᱪᱮᱱᱚ ᱟᱡ ᱠᱚ ᱢᱚᱱ ᱤᱭᱟᱹ ᱥᱟᱫᱷᱱᱟ ᱞᱮᱫ, ᱵᱤᱥᱣᱟᱥ ᱢᱮᱱᱟᱜᱼᱟ ᱵᱚᱸᱜᱟ ᱵᱩᱨᱩ ᱪᱮᱛᱟᱱ ᱨᱮ ᱪᱮ ᱵᱟᱝ ᱦᱟᱯᱲᱟᱢ ᱪᱮᱛᱟᱱ ᱨᱮ, ᱟᱠᱚ ᱠᱚ ᱵᱩᱜᱤᱭᱟᱠᱟᱱ ᱟᱨ ᱵᱟᱹᱲᱤᱡ ᱠᱷᱚᱱ ᱠᱚ ᱚᱣᱟᱨ ᱟᱠᱟᱱᱟ᱾ ᱚᱱᱠᱟᱱ ᱠᱚ ᱦᱚᱲ ᱡᱟᱦᱟᱸᱭ ᱫᱤᱱᱜᱮ ᱚᱲᱟᱜ ᱪᱮᱛᱟᱱ ᱨᱮ ᱯᱨᱮᱥᱟᱨ ᱯᱟᱲᱟᱜ ᱠᱟᱱ ᱛᱟᱦᱮᱸᱫ, ᱡᱟᱦᱟᱸᱭ ᱟᱢ ᱟᱵᱚᱣᱟᱜ ᱱᱚᱣᱟ ᱥᱚᱝᱥᱛᱷᱟ ᱠᱚ ᱵᱟᱝ ᱵᱮᱨᱮᱫ ᱚᱠᱛᱚ, ᱤᱱᱟᱹᱠᱷᱟᱱ ᱩᱱᱠᱩ ᱦᱟᱞᱮ ᱰᱟᱞᱮ ᱧᱮᱞ ᱦᱚᱸ ᱠᱚᱥᱴᱚ ᱜᱮᱭᱟ᱾ ᱢᱤᱫᱴᱤᱡ ᱚᱱᱠᱟᱱ ᱯᱨᱚᱡᱮᱠᱴ ᱥᱴᱮᱱᱰ ᱦᱩᱭ ᱟᱵᱚᱱᱟ ᱡᱮ ᱦᱚᱲ ᱨᱮᱞᱟᱜ ᱢᱟᱠᱚ᱾ ᱟᱫᱚ ᱚᱱᱟ 365 ᱰᱮᱡᱽ ᱜᱮ ᱱᱟᱦᱟᱜ ᱵᱚᱱ ᱪᱷᱩᱴᱟᱹᱜᱼᱟ, ᱮᱱᱠᱷᱟᱱ ᱱᱚᱣᱟ ᱫᱚ ᱢᱤᱫᱴᱤᱡ ᱤᱭᱟᱹ ᱜᱮ ᱚᱱᱟᱞᱤᱧ ᱢᱮᱱ ᱠᱮᱫ, ᱠᱞᱩ ᱠᱟᱱᱟ, ᱥᱴᱟᱨᱴᱤᱝ ᱯᱚᱭᱮᱱᱴ ᱠᱟᱱᱟ᱾ ᱦᱟᱯᱮᱱ ᱫᱤᱱ ᱨᱮᱫᱚ ᱱᱚᱣᱟ ᱫᱚ ᱱᱟᱦᱟᱜ ᱯᱩᱨᱟᱹ 365 ᱰᱮᱜᱼᱟ᱾ ᱚᱱᱟ ᱞᱮᱠᱟ, ᱚᱱᱟ ᱥᱟᱶᱛᱮ ᱱᱚᱜᱼᱚᱭ ᱡᱮ ᱢᱟᱜᱽ ᱠᱩᱱᱟᱹᱢᱤ ᱡᱟᱦᱟᱸ ᱵᱚᱱ ᱢᱮᱱᱮᱫ, ᱚᱱᱟ ᱫᱚ ᱚᱱᱚᱞ ᱵᱚᱸᱜᱟ ᱵᱤᱫᱩ ᱟᱨ ᱪᱟᱱᱫᱟᱱ ᱛᱟᱹᱠᱤᱱᱟᱜ ᱠᱟᱱᱟ᱾ ᱟᱨ ᱚᱱᱟ ᱫᱚ ᱢᱮᱠᱥᱤᱢᱟᱢ ᱡᱟᱦᱟᱸ ᱢᱟᱪᱮᱫ ᱠᱚ ᱟᱨ ᱵᱟᱝᱠᱷᱟᱱ ᱪᱮᱪᱮᱫᱤᱭᱟᱹ ᱠᱚᱣᱟᱜ ᱦᱚᱨ ᱰᱟᱦᱟᱨ ᱠᱟᱱᱟ᱾ ᱚᱱᱟ ᱦᱤᱥᱟᱹᱵ ᱛᱮ ᱚᱱᱟ ᱫᱚᱵᱚᱱ ᱦᱟᱨᱟ ᱨᱟᱠᱟᱵᱟ᱾ ᱟᱵᱚ ᱥᱟᱱᱛᱟᱲ ᱥᱟᱶᱛᱟ ᱨᱮ ᱵᱚᱱ ᱱᱤᱛᱚᱜᱟᱜ ᱥᱚᱢᱚᱭ ᱨᱮᱫᱚ ᱱᱚᱣᱟ ᱵᱚᱱ ᱩᱭᱦᱟᱹᱨᱚᱜᱼᱟ, ᱡᱩᱫᱤ ᱡᱟᱱᱟᱢ ᱢᱟᱦᱟ ᱵᱚᱱ ᱢᱟᱱᱟᱣᱟ, ᱤᱱᱟᱹᱠᱷᱟᱱ ᱵᱟᱹᱭᱥᱟᱹᱠᱷ ᱠᱩᱱᱟᱹᱢᱤ ᱵᱚᱱ ᱢᱟᱱᱟᱣᱟ᱾ ᱡᱩᱫᱤ ᱜᱩᱨ ᱢᱟᱦᱟ ᱵᱚᱱ ᱢᱟᱱᱟᱣᱟ, ᱤᱱᱟᱹᱠᱷᱟᱱ ᱢᱟᱜᱽ 7ᱟᱢᱤ ᱵᱚᱱ ᱟᱯᱱᱟᱨᱟ᱾ ᱟᱨ ᱡᱩᱫᱤ ᱚᱱᱚᱞ ᱵᱚᱸᱜᱟ ᱵᱚᱱ ᱢᱟᱱᱟᱣ ᱠᱤᱱᱟ, ᱤᱱᱟᱹᱠᱷᱟᱱ ᱫᱚ ᱚᱱᱟ ᱢᱟᱜᱽ ᱠᱩᱱᱟᱹᱢᱤ ᱩᱛᱟᱹᱨ ᱵᱚᱱ ᱢᱟᱱᱟᱣᱟ᱾ ᱜᱚᱢᱠᱮ, ᱱᱚᱰᱮ ᱟᱨ ᱢᱤᱫᱴᱟᱝ ᱠᱟᱛᱷᱟ ᱛᱟᱞᱟᱨᱮ ᱥᱚᱲᱮᱜ ᱠᱟᱱᱟ, ᱡᱟᱦᱟᱸ ᱞᱮᱠᱟ ᱛᱮᱦᱮᱧ ᱟᱹᱠᱤᱱᱟᱜ ᱜᱩᱨ ᱢᱟᱦᱟ ᱡᱟᱦᱟᱸ ᱵᱚᱱ ᱢᱮᱱᱮᱜᱼᱟ, ᱢᱟᱜᱽ 7ᱟᱢᱤ, ᱥᱟᱶᱛᱮ ᱛᱮᱦᱮᱧ ᱡᱟᱦᱟᱸ ᱢᱟᱜᱽ ᱠᱩᱱᱟᱹᱢᱤ ᱡᱟᱦᱟᱸ ᱵᱚᱱ ᱞᱟᱹᱭᱮᱜᱼᱟ, ᱵᱤᱫᱩ ᱪᱟᱸᱫᱟᱱ ᱵᱚᱸᱜᱟ ᱛᱟᱹᱠᱤᱱ᱾ ᱟᱨ ᱜᱩᱨᱩ ᱧᱮᱯᱮᱞ ᱨᱮᱱᱟᱜ ᱠᱟᱛᱷᱟ ᱱᱚᱰᱮ ᱦᱤᱡᱩᱜ ᱠᱟᱱᱟ᱾ ᱚᱱᱟ ᱜᱩᱨᱩ ᱧᱮᱯᱮᱞ ᱨᱮ ᱱᱚᱣᱟ ᱠᱟᱹᱴᱤᱡ ᱥᱟᱱᱟᱢ ᱫᱤᱥᱚᱢ ᱦᱚᱲ ᱠᱚᱵᱤᱱ ᱦᱳᱭ, ᱵᱟᱲᱟᱭ᱾ ᱥᱟᱵᱷᱟᱵᱤᱠ ᱡᱟᱦᱟᱸ ᱛᱤᱱᱟᱹᱜ ᱜᱮ ᱱᱟᱦᱟᱜ ᱱᱤᱛᱚᱜ ᱢᱟᱱᱮ ᱡᱟᱦᱟᱸ ᱵᱚᱱ ᱦᱤᱡᱩᱜ ᱠᱟᱱᱟ, ᱫᱤᱥᱚᱢ ᱯᱟᱨᱚᱢ ᱨᱮᱱ ᱦᱚᱲ, ᱱᱚᱣᱟ ᱵᱷᱟᱵᱽᱱᱟ ᱞᱮᱠᱟ ᱟᱹᱭᱠᱟᱹᱣᱮᱫ ᱜᱮᱭᱟ ᱠᱚ ᱡᱮ ᱢᱟᱜᱽ 7ᱟᱢᱤ ᱫᱤᱱ ᱫᱚ ᱟᱡ ᱮ ᱜᱩᱨ ᱞᱮᱱᱟ, ᱮᱱᱠᱷᱟᱱ ᱢᱟᱜᱽ ᱠᱩᱱᱟᱹᱢᱤ ᱨᱮ ᱪᱮᱫᱟᱜ ᱱᱚᱣᱟ ᱵᱚᱱ ᱢᱟᱱᱟᱣᱮᱫᱼᱟ? ᱢᱟᱜᱽ ᱠᱩᱱᱟᱹᱢᱤ ᱢᱟ ᱜᱚᱢᱠᱮ, ᱢᱟᱜᱽ ᱠᱩᱱᱟᱹᱢᱤ ᱢᱤᱫ ᱫᱤᱱ ᱢᱟᱲᱟᱝ ᱨᱮ᱾ ᱦᱚᱸ, ᱢᱤᱫ ᱫᱤᱱ ᱢᱟᱲᱟᱝ ᱨᱮ᱾ ᱟᱥᱚᱞ ᱫᱚ ᱱᱚᱜᱼᱚᱭ ᱱᱟᱦᱟᱜ ᱢᱟᱜᱽ 7ᱟᱢᱤ ᱫᱚ ᱱᱟᱦᱟᱜ ᱵᱟᱠᱚ ᱦᱮᱡ ᱟᱠᱟᱱᱟ ᱢᱟᱱᱟᱣ ᱫᱚ᱾ ᱢᱟᱜᱽ 7 ᱫᱚ ᱱᱟᱦᱟᱜ ᱜᱩᱨ ᱞᱮᱱᱟ᱾ ᱤᱠᱷᱟᱹᱱ ᱢᱟᱜᱽ ᱠᱩᱱᱟᱹᱢᱤ ᱦᱚᱸ ᱵᱟᱠᱚ ᱢᱟᱱᱟᱣᱮᱫᱼᱟ᱾ ᱱᱩᱠᱩ ᱫᱚ ᱡᱟᱦᱟᱸᱭ ᱱᱟᱜ ᱠᱚ ᱦᱟᱨᱠᱮᱛ ᱥᱟᱥᱮᱛ ᱟᱠᱟᱱ, ᱡᱟᱦᱟᱸ ᱵᱚᱱ ᱢᱮᱱᱟ, ᱚᱠᱚᱭ ᱪᱚ ᱱᱟᱦᱟᱜ ᱮᱴᱠᱮᱴᱚᱬᱮ ᱨᱮ ᱛᱟᱦᱮᱸ ᱠᱟᱱᱟᱭ, ᱟᱵᱚᱣᱟᱜ ᱢᱟ ᱯᱟᱹᱨᱤᱥ ᱟᱹᱰᱤᱜᱟᱱ ᱢᱮᱱᱟᱜᱼᱟ, ᱚᱠᱟ ᱨᱮᱪᱚᱝ ᱮᱴᱠᱮᱴᱚᱬᱮ ᱢᱮᱱᱟᱜᱼᱟ᱾ ᱚᱠᱚᱭ ᱚᱡᱷᱟ ᱥᱚᱠᱷᱟ ᱡᱟᱱ ᱜᱩᱱᱤ ᱥᱟᱦᱟ ᱵᱷᱚᱨᱥᱟ ᱠᱟᱛᱮᱫ ᱡᱟᱦᱟᱸᱭ ᱚᱱᱟ ᱠᱷᱚᱱ ᱚᱣᱟᱨ ᱚᱰᱚᱠᱚᱜ ᱪᱮᱥᱴᱟ ᱞᱮᱫᱼᱟ ᱟᱨ ᱵᱟᱭ ᱫᱟᱲᱮ ᱠᱟᱣᱫᱟ, ᱱᱩᱠᱤᱱ ᱡᱟᱦᱟᱱᱟᱜ ᱚᱱᱚᱞ, ᱟᱵᱚᱨᱮᱱ ᱦᱚᱸ ᱡᱟᱦᱟᱱᱟᱜ ᱱᱤᱛᱚᱜ ᱥᱚᱢᱚᱭ ᱨᱮ ᱜᱩᱨᱩ ᱜᱚᱢᱠᱮ, ᱱᱩᱠᱤᱱ ᱫᱚ ᱡᱚᱵ ᱞᱤᱧ ᱢᱮᱱ ᱠᱮᱫ, ᱚᱱᱞᱤ ᱥᱠᱨᱤᱯᱴ ᱤᱱᱵᱷᱮᱱᱴ ᱠᱮᱫ, ᱚᱱᱟ ᱫᱚ ᱵᱟᱝᱟ, ᱟᱹᱰᱤᱜᱟᱱ ᱦᱚᱨ ᱰᱟᱦᱟᱨ ᱛᱟᱭ ᱢᱮᱱᱟᱜᱼᱟ᱾ ᱱᱚᱣᱟ ᱵᱷᱤᱛᱨᱤ ᱨᱮ ᱟᱡ ᱡᱟᱦᱟᱸ ᱛᱮᱛᱮᱫ ᱯᱚᱛᱚᱵ ᱠᱚᱭ ᱚᱞ ᱟᱠᱟᱫ, ᱦᱤᱛᱟᱹᱞ ᱞᱮᱠᱟᱱ, ᱵᱟᱠᱷᱮᱬ ᱞᱮᱠᱟᱱ, ᱪᱮ ᱵᱟᱝ ᱦᱚᱲ ᱥᱮᱨᱮᱧ ᱡᱟᱦᱟᱸ ᱯᱤᱞᱪᱩ ᱜᱟᱬᱟ ᱠᱟᱱᱟ ᱵᱚᱱ ᱢᱮᱱᱛᱮ, ᱚᱱᱟᱨᱮ ᱢᱟᱱᱮ ᱤᱭᱟᱹ ᱞᱮᱠᱟ, ᱚᱞ ᱵᱮᱞ ᱞᱮᱠᱟ ᱢᱮᱱᱟᱜᱼᱟ᱾ ᱱᱚᱣᱟ ᱠᱤᱪᱷᱤ ᱚᱱᱟᱨᱮ ᱵᱷᱤᱛᱨᱤ ᱨᱮ ᱛᱮᱛᱮᱫ ᱢᱮᱱᱟᱜᱼᱟ᱾ ᱚᱱᱟ ᱨᱮᱱᱟᱝ ᱢᱤᱫᱴᱤᱡ ᱢᱮᱜᱽᱱᱮᱴ ᱛᱮ ᱦᱚᱲ ᱠᱚ ᱵᱮᱥᱚᱜ ᱠᱟᱱ ᱜᱮᱭᱟ᱾ ᱟᱨ ᱱᱚᱣᱟ ᱫᱚ ᱮᱠᱪᱩᱭᱮᱞᱤ ᱱᱤᱛᱚᱜᱟᱜ ᱥᱚᱢᱚᱭ ᱨᱮ ᱤᱭᱩᱡᱚᱜ ᱠᱟᱱᱟ, ᱤᱭᱩᱡᱽᱞᱮᱥ ᱫᱚ ᱵᱟᱝᱟ᱾ ᱚᱱᱟ ᱯᱮᱨᱟᱞᱟᱞ ᱨᱮᱜᱮ ᱛᱟᱲᱟᱢ ᱞᱟᱹᱜᱤᱫ ᱛᱮ ᱱᱟᱦᱟᱜ ᱵᱚᱱ ᱪᱮᱥᱴᱟᱭᱟ᱾ ᱵᱤᱫᱤᱱ ᱫᱚ ᱱᱚᱣᱟ ᱫᱚ ᱥᱠᱳᱨ ᱥᱤᱞᱮᱵᱟᱥ ᱱᱟᱦᱟᱜ ᱟᱹᱜᱩ ᱯᱟᱲᱟᱣ ᱞᱤᱧᱟ᱾ ᱟᱫᱚ ᱱᱤᱛᱚᱜᱟᱜ ᱥᱚᱢᱚᱭ ᱨᱮᱫᱚ ᱡᱟᱦᱟᱸ ᱦᱩᱭ ᱟᱠᱟᱱᱟ, ᱦᱩᱲᱟᱹᱜ ᱫᱚ ᱵᱟᱝ ᱠᱟᱱ ᱜᱮᱭᱟ᱾ ᱟᱵᱚ ᱡᱟᱦᱟᱸᱭ ᱜᱚᱨᱚᱡᱟᱱ ᱦᱚᱲ ᱫᱚ ᱱᱚᱣᱟ ᱫᱚ ᱵᱟᱵᱚᱱ ᱢᱟᱱᱟᱣᱮᱜᱼᱟ᱾ ᱤᱵᱷᱮᱱ ᱵᱟᱹᱭᱥᱟᱹᱠᱷ, ᱢᱟᱜᱽ 7 ᱠᱷᱚᱱ ᱢᱟᱜᱽ ᱠᱩᱱᱟᱹᱢᱤ ᱨᱮᱵᱚᱱ ᱦᱮᱡ ᱫᱟᱲᱮᱭᱟᱜᱼᱟ ᱱᱤᱛᱚᱜᱟᱜ ᱴᱟᱭᱤᱢ ᱨᱮ, ᱚᱱᱟ ᱫᱚ ᱟᱨᱚ ᱯᱷᱟᱨ ᱵᱮᱴᱟᱨᱚᱜᱼᱟ᱾ ᱡᱟᱦᱟᱸ ᱱᱤᱛᱚᱜᱟᱜ ᱥᱴᱨᱟᱠᱪᱟᱨ ᱡᱟᱦᱟᱸ ᱵᱚᱱ ᱢᱮᱱᱮᱜᱼᱟ, ᱰᱮᱞᱤ ᱥᱮᱨᱢᱟ ᱨᱮ ᱚᱣᱟᱱ ᱴᱟᱭᱤᱢᱥ ᱠᱚᱨᱟᱣ ᱨᱮᱱᱟᱜ ᱠᱟᱛᱷᱟ ᱦᱩᱭᱩᱜ ᱠᱟᱱᱟ, ᱩᱱᱟᱹᱜ ᱯᱷᱟᱱᱰ ᱵᱟᱹᱱᱩᱜ ᱟᱹᱱᱤᱡ ᱟᱵᱚᱣᱟᱜ, ᱡᱟᱦᱟᱸ ᱢᱤᱫᱴᱤᱡ ᱯᱟᱴ ᱛᱚᱨᱟᱣ ᱞᱟᱹᱜᱤᱫ ᱠᱚᱢ ᱥᱮ ᱠᱚᱢ 50,000 ᱵᱟᱝᱠᱷᱟᱱ 1 ᱞᱟᱠᱷ ᱜᱟᱱ ᱦᱚᱲ ᱠᱚ ᱦᱤᱡᱩᱜ ᱠᱟᱱᱟ᱾ ᱩᱱᱠᱩ ᱥᱮᱴᱤᱥᱯᱷᱟᱭᱤᱰ ᱞᱟᱹᱜᱤᱫ ᱢᱤᱫ ᱫᱤᱱ ᱨᱮ ᱡᱟᱦᱟᱸ ᱤᱱᱵᱷᱮᱥᱴ, ᱢᱟᱱᱮ ᱤᱱᱵᱷᱮᱥᱴᱚᱜ ᱠᱟᱱᱟ, ᱢᱟᱱᱮ ᱟᱨ ᱫᱚᱥᱟᱨ ᱟᱨ 15 ᱰᱮᱡᱽ ᱚᱠᱟ ᱞᱮᱠᱟ ᱵᱚᱱ ᱫᱟᱲᱮᱭᱟᱜᱼᱟ ᱥᱮ ᱵᱟᱝ ᱵᱚᱱ ᱫᱟᱲᱮᱭᱟᱜᱼᱟ᱾ ᱱᱤᱛᱚᱜ ᱚᱱᱟ ᱠᱷᱚᱱ ᱚᱣᱟᱨᱚᱜ ᱞᱟᱹᱜᱤᱫ ᱛᱮ ᱟᱹᱞᱤᱧ ᱜᱚᱵᱷᱢᱮᱱᱴ ᱴᱷᱮᱱ ᱱᱤᱛᱚᱜ ᱠᱤᱪᱷᱩ ᱠᱤᱪᱷᱩ ᱦᱮᱞᱯ ᱞᱤᱧ ᱧᱟᱢᱟ, ᱚᱱᱟ ᱛᱟᱭᱱᱚᱢ ᱟᱹᱞᱤᱧ ᱥᱴᱨᱟᱠᱪᱟᱨ ᱞᱤᱧ ᱵᱟᱲᱦᱟᱣᱟ, ᱟᱹᱰᱤᱜᱟᱱ ᱯᱟᱴ ᱞᱤᱧ ᱵᱮᱱᱟᱣᱟ᱾ ᱚᱱᱮ ᱚᱱᱠᱟ ᱱᱟᱦᱟᱜ ᱱᱤᱛᱚᱜ ᱠᱩᱠᱢᱩ ᱢᱮᱱᱟᱜᱼᱟ᱾ ᱟᱨ ᱟᱥᱟᱜ ᱟᱵᱚᱱ, ᱱᱤᱱᱟᱹᱜ ᱞᱤᱧ ᱢᱮᱱ ᱠᱟᱜ ᱠᱟᱱᱟ, ᱫᱟᱨᱟ ᱠᱟᱱ ᱢᱟᱱᱮ 2025 ᱛᱮ ᱡᱮᱢᱚᱱ ᱜᱩᱨᱩ ᱜᱚᱢᱠᱮᱭᱟᱜ ᱵᱩᱠᱟᱹ ᱛᱚᱯᱟ ᱴᱷᱟᱶ ᱨᱮ ᱡᱟᱦᱟᱸ ᱛᱤᱱᱟᱹᱜ ᱵᱚᱱ ᱦᱮᱡ ᱟᱠᱟᱱ ᱟᱨ ᱵᱟᱝ ᱥᱟᱨᱟ ᱫᱷᱟᱹᱨᱛᱤ ᱨᱮᱱ ᱥᱟᱶᱛᱟ ᱥᱟᱱᱛᱟᱲ ᱵᱚᱱ ᱟᱸᱡᱚᱢᱮᱫ, ᱡᱚᱛᱚ ᱵᱚᱱ ᱟᱥᱟᱜᱼᱟ, ᱜᱩᱨᱩ ᱜᱚᱢᱠᱮ ᱚᱲᱟᱜ ᱨᱮᱱ ᱦᱚᱸᱞᱮ ᱟᱥᱟᱜ ᱠᱟᱱ ᱜᱮᱭᱟ᱾ ᱟᱨ ᱡᱮ ᱵᱟᱝ ᱱᱚᱜᱼᱚᱭ ᱢᱤᱥᱚᱱ 2025 ᱨᱮ ᱡᱚᱛᱚ ᱢᱟᱱᱮ ᱚᱞᱪᱤᱠᱤ ᱛᱮᱵᱚᱱ ᱯᱟᱲᱦᱟᱜᱼᱟ, ᱪᱮᱫᱚᱜ ᱟᱵᱚᱱ ᱟᱨ ᱟᱵᱚᱣᱟᱜ ᱟᱲᱟᱝ ᱛᱮ ᱵᱚᱱ ᱪᱮᱫ ᱠᱚᱜ ᱢᱟ ᱢᱮᱱᱛᱮ ᱱᱚᱰᱮ ᱠᱷᱚᱱ ᱜᱮ ᱢᱟᱱᱮ ᱟᱥᱟᱜᱼᱟ ᱡᱮ ᱵᱟᱝ 2025 ᱨᱮᱫᱚ ᱟᱵᱚ ᱣᱟᱨᱞᱰ ᱞᱮᱵᱮᱞ ᱨᱮ ᱢᱤᱫᱴᱤᱡ ᱥᱠᱨᱤᱯᱴ ᱟᱨ ᱪᱮ ᱵᱟᱝ ᱞᱮᱝᱜᱩᱭᱮᱡᱽ ᱫᱚ ᱟᱞᱮ ᱫᱚ ᱯᱩᱨᱟᱹ ᱯᱟᱥᱱᱟᱣ ᱫᱟᱲᱮᱭᱟᱜᱼᱟ ᱞᱮ᱾ ᱛᱮᱦᱮᱧ ᱥᱟᱱᱟᱢ ᱫᱤᱥᱚᱢ ᱦᱚᱲ ᱠᱚ, ᱛᱮᱦᱮᱧ ᱥᱟᱱᱟᱢ ᱫᱤᱥᱚᱢ ᱦᱚᱲ ᱠᱚ ᱡᱟᱦᱟᱸ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ ᱵᱟᱞᱮ ᱥᱟᱠᱟᱢ ᱱᱤᱭᱩᱡᱽ ᱨᱮ, ᱛᱮᱦᱮᱧ ᱡᱟᱦᱟᱸ ᱠᱟᱛᱷᱟ ᱵᱚᱱ ᱵᱟᱲᱟᱭᱮᱫ ᱛᱟᱦᱮᱱ, ᱛᱮᱦᱮᱧ ᱜᱩᱨᱩ ᱜᱚᱢᱠᱮ ᱡᱟᱦᱟᱸ ᱜᱩᱨ ᱢᱟᱦᱟ ᱚᱠᱟ ᱠᱟᱱᱟ, ᱛᱮᱦᱮᱧ ᱜᱩᱨᱩ ᱜᱚᱢᱠᱮᱭᱟᱜ ᱡᱟᱦᱟᱸ ᱜᱩᱨᱩ ᱧᱮᱯᱮᱞ ᱠᱟᱛᱷᱟ ᱚᱠᱟ ᱠᱟᱱᱟ, ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ ᱚᱠᱟ ᱠᱟᱱᱟ, ᱱᱚᱣᱟ ᱠᱚ ᱤᱫᱤ ᱠᱟᱛᱮᱫ ᱟᱹᱰᱤ ᱚᱲᱮ ᱚᱨᱯᱟᱛ ᱠᱟᱛᱷᱟ ᱠᱤᱱ ᱞᱟᱹᱭ ᱥᱚᱫᱚᱨᱟᱫ ᱵᱚᱱᱟ᱾ ᱢᱩᱪᱟᱹᱫ ᱠᱩᱠᱞᱤ ᱛᱟᱦᱮᱱᱟ ᱜᱚᱢᱠᱮ, ᱛᱮᱦᱮᱧ ᱥᱟᱱᱟᱢ ᱫᱤᱥᱚᱢ ᱦᱚᱲ ᱠᱚ ᱟᱹᱵᱤᱱ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱫᱤᱥᱚᱢ ᱦᱚᱲ ᱠᱚ ᱵᱟᱠᱷᱨᱟ ᱪᱮᱫ ᱵᱮᱣᱨᱟ ᱛᱟᱦᱮᱱᱟ? ᱟᱹᱰᱤ ᱟᱹᱰᱤ ᱥᱟᱨᱦᱟᱣ᱾ ᱱᱚᱰᱮ ᱡᱟᱦᱟᱱᱟᱜ ᱟᱵᱚ ᱪᱮᱫ ᱵᱟᱞᱮ ᱥᱟᱠᱟᱢ ᱱᱤᱭᱩᱡᱽ ᱨᱮᱱ ᱵᱟᱹᱵᱩ ᱠᱚᱲᱟ ᱠᱚᱵᱚᱱ ᱦᱮᱡ ᱟᱠᱟᱱᱟ ᱥᱮ ᱵᱟᱝ ᱱᱚᱣᱟ ᱴᱤᱢ ᱡᱟᱠᱮᱛ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱟᱵᱚ ᱥᱟᱶᱛᱟ ᱞᱟᱹᱜᱤᱫ ᱫᱚ ᱦᱟᱢᱮᱥᱟ ᱯᱚᱡᱮᱴᱤᱵᱷ ᱜᱮ ᱥᱯᱨᱮᱰ ᱯᱮ ᱟᱨ ᱟᱹᱰᱤ ᱥᱚᱨᱴ ᱯᱤᱨᱤᱭᱚᱰ ᱨᱮ ᱠᱚᱱᱠᱞᱩᱡᱚᱱ ᱠᱟᱛᱮᱫ ᱚᱱᱟ ᱟᱵᱚ ᱵᱚᱱ ᱥᱚᱫᱚᱨ ᱞᱮᱠᱷᱟᱱ ᱱᱤᱦᱟᱹᱛᱤ ᱟᱵᱚ ᱪᱮᱛᱱᱟ ᱦᱤᱡᱩᱜᱼᱟ, ᱪᱤᱲᱤᱠ ᱪᱮᱛᱱᱟ ᱵᱟᱲᱦᱟᱜ ᱛᱟᱵᱚᱱᱟ ᱟᱨ ᱢᱟᱲᱟᱝ ᱥᱮᱫ ᱵᱚᱱ ᱞᱟᱦᱟᱜᱼᱟ᱾